ᱡᱷᱟᱲᱠᱷᱚᱸᱰ ᱥᱟᱱᱛᱟᱲ ᱯᱟᱨᱜᱟᱱᱟ ᱪᱟᱵᱟᱭᱮᱱᱟ, ᱡᱚᱞᱦᱟ ᱯᱟᱨᱜᱟᱱᱟ ᱦᱩᱭᱱᱟ᱾ ᱪᱤᱠᱟᱹᱛᱮᱢ ᱟᱹᱭᱠᱟᱹᱣ ᱠᱮᱫᱟ ᱥᱟᱱᱛᱟᱲ ᱯᱟᱨᱜᱟᱱᱟ ᱪᱟᱵᱟ? ᱦᱮᱸ, ᱪᱟᱵᱟᱜ ᱠᱟᱱᱟ᱾ ᱤᱧ ᱱᱤᱭᱟᱹ ᱫᱷᱟᱣ ᱪᱮᱫ ᱦᱮᱡ ᱫᱟᱲᱮᱭᱟᱜᱼᱟ? ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱤᱡᱩᱜᱼᱟ? ᱱᱤᱭᱟᱹ ᱫᱚ ᱢᱟ ᱟᱫᱚ ᱩᱯᱟᱹᱞ ᱵᱟᱦᱟ ᱦᱤᱡᱩᱜᱼᱟ᱾ ᱩᱯᱟᱹᱞ ᱵᱟᱦᱟ ᱦᱚᱸ᱾ ᱩᱯᱟᱹᱞ ᱵᱟᱦᱟ ᱦᱚᱸ ᱥᱮ ᱩᱯᱟᱹᱞ ᱵᱟᱦᱟ ᱜᱮ? ᱩᱯᱟᱹᱞ ᱵᱟᱦᱟ ᱜᱮ᱾ ᱟᱪᱪᱷᱟ᱾ ᱮᱢᱟ ᱯᱮ ᱠᱮᱫᱟ ᱟᱨ ᱡᱚᱛᱚ ᱢᱟᱭᱟ ᱡᱳᱡᱚᱱᱟ ᱦᱚᱸ ᱮᱢ ᱮᱫᱟ ᱟᱨ ᱡᱚᱛᱚ ᱫᱤᱥᱚᱢ ᱨᱮᱱ ᱦᱚᱲᱮ ᱧᱮᱞᱮᱫ ᱠᱚᱣᱟ᱾ ᱟᱨ ᱢᱳᱫᱤ ᱥᱚᱨᱠᱟᱨ ᱫᱚ ᱪᱮᱫ ᱦᱚᱸ ᱵᱟᱭ ᱧᱮᱞ ᱮᱫᱟ᱾ ᱤᱧ ᱫᱚ ᱞᱟᱵᱷ ᱫᱚ ᱵᱟᱹᱧ ᱧᱟᱢ ᱠᱟᱫᱟ, ᱢᱮᱱᱠᱷᱟᱱ ᱤᱧ ᱫᱚ ᱟᱜᱼᱥᱟᱨ ᱜᱮ᱾ ᱟᱜᱼᱥᱟᱨ ᱦᱮᱡ᱾ ᱟᱨ ᱱᱤᱛ ᱞᱤᱴᱤᱯᱟᱲᱟ ᱵᱤᱫᱷᱟᱱ ᱥᱚᱵᱷᱟ ᱨᱮᱭᱟᱜ ᱱᱚᱣᱟ ᱡᱟᱦᱟᱸ ᱛᱤᱦᱤᱧ ᱞᱤᱴᱤᱯᱟᱲᱟ ᱦᱟᱹᱴᱤᱭᱟᱹ ᱦᱩᱭᱩᱜ ᱠᱟᱱᱟ, ᱱᱚᱰᱮ ᱥᱮᱴᱮᱨ ᱦᱩᱭ ᱠᱟᱱᱟ᱾ ᱪᱮᱫᱟᱜ ᱥᱮ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱡᱷᱟᱲᱠᱷᱚᱸᱰ ᱯᱚᱱᱚᱛ ᱨᱮ ᱱᱤᱛ ᱵᱤᱫᱷᱟᱱ ᱥᱚᱵᱷᱟ ᱵᱷᱳᱴ ᱱᱤᱛᱚᱜ ᱡᱟᱦᱟᱸ ᱠᱟᱹᱢᱤ ᱦᱚᱨᱟ ᱛᱚᱸᱜᱮ ᱢᱮᱱᱟᱜ ᱟᱠᱟᱫᱟ, ᱢᱤᱫᱴᱟᱝ ᱵᱷᱳᱴ ᱯᱟᱛᱟ ᱱᱤᱛᱚᱜ ᱮᱛᱚᱦᱚᱵ ᱟᱠᱟᱱᱟ᱾ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ 5 ᱵᱚᱪᱷᱚᱨ ᱠᱷᱚᱱ ᱛᱟᱭᱚᱢ ᱱᱚᱣᱟ ᱡᱟᱦᱟᱸ ᱵᱷᱳᱴ ᱯᱟᱛᱟ ᱱᱤᱛᱚᱜ ᱮᱛᱚᱦᱚᱵ ᱟᱠᱟᱱᱟ, ᱱᱚᱣᱟ ᱵᱷᱳᱴ ᱯᱟᱛᱟ ᱨᱮ ᱡᱟᱦᱟᱸ ᱱᱚᱣᱟ ᱥᱟᱱᱛᱷᱟᱞ ᱯᱟᱨᱜᱟᱱᱟ ᱨᱮ ᱫᱟᱨᱟᱭ ᱠᱟᱱ 20 ᱛᱟᱹᱨᱤᱠᱷ ᱦᱤᱞᱳᱜ ᱵᱷᱳᱴ ᱢᱮᱱᱟᱜᱼᱟ, ᱤᱱᱟᱹ ᱛᱟᱭᱚᱢ 23 ᱛᱟᱹᱨᱤᱠᱷ ᱦᱤᱞᱳᱜ ᱚᱱᱟ ᱨᱮᱭᱟᱜ ᱚᱨᱡᱚ ᱩᱰᱩᱠᱚᱜᱼᱟ᱾ ᱢᱮᱱᱠᱷᱟᱱ ᱱᱚᱣᱟ ᱵᱷᱳᱴ ᱢᱟᱲᱟᱝ ᱨᱮ ᱦᱚᱲ ᱠᱚᱣᱟᱜ ᱪᱮᱫ ᱞᱮᱠᱟᱱᱟᱜ ᱨᱟᱭ ᱢᱮᱱᱟᱜ ᱟᱠᱟᱫᱟ, ᱩᱱᱠᱩ ᱠᱚᱣᱟᱜ ᱪᱮᱫ ᱞᱮᱠᱟᱱᱟᱜ ᱵᱷᱳᱴ ᱵᱟᱵᱚᱫ ᱛᱮ ᱟᱠᱚᱣᱟᱜ ᱞᱟᱹᱭ ᱢᱮᱱᱟᱜ ᱟᱠᱟᱫᱟ, ᱱᱚᱣᱟ ᱠᱚ ᱵᱟᱵᱚᱫ ᱛᱮ ᱮᱠᱟᱞ ᱥᱟᱢᱮᱞᱟᱭ ᱥᱮᱫ ᱵᱚᱱ ᱵᱟᱲᱟᱭᱟ, ᱠᱩᱞᱤ ᱠᱚᱣᱟ ᱵᱚᱱ᱾ ᱪᱮᱫᱟᱜ ᱥᱮ ᱱᱚᱣᱟ ᱵᱷᱳᱴ ᱨᱮᱭᱟᱜ ᱚᱨᱡᱚ ᱢᱟ ᱱᱤᱛᱚᱜ ᱢᱮᱱ ᱜᱟᱱᱚᱜᱼᱟ ᱡᱮ ᱱᱤᱛᱚᱜ ᱚᱠᱛᱚ ᱢᱮᱱᱟᱜᱼᱟ, 23 ᱛᱟᱹᱨᱤᱠᱷ ᱩᱰᱩᱠᱚᱜᱼᱟ᱾ ᱢᱮᱱᱠᱷᱟᱱ ᱱᱚᱣᱟ ᱢᱟᱲᱟᱝ ᱨᱮ ᱯᱟᱵᱽᱞᱤᱠ ᱟᱜ ᱪᱮᱫ ᱨᱟᱭ ᱢᱮᱱᱟᱜ ᱟᱠᱟᱫᱟ, ᱚᱱᱟ ᱵᱟᱵᱚᱫ ᱛᱮᱵᱚᱱ ᱠᱩᱞᱤ ᱠᱚᱣᱟ᱾ ᱫᱮᱞᱟ ᱜᱚᱢᱠᱮ, ᱱᱤᱭᱟᱹ ᱫᱷᱟᱣ ᱱᱚᱣᱟ ᱞᱤᱴᱤᱯᱟᱲᱟ ᱵᱤᱫᱷᱟᱱ ᱥᱚᱵᱷᱟ ᱨᱮ ᱪᱮᱫ ᱦᱮᱡ ᱫᱟᱲᱮᱭᱟᱜᱼᱟ? ᱵᱤᱡᱮᱯᱤ, ᱩᱯᱟᱹᱞ ᱵᱟᱦᱟ ᱥᱮ ᱟᱜᱼᱥᱟᱨ? ᱩᱯᱟᱹᱞ ᱵᱟᱦᱟ ᱜᱮ ᱦᱩᱭᱩᱜᱼᱟ ᱡᱟᱹᱱᱤᱡ ᱦᱟᱸᱜ᱾ ᱩᱯᱟᱹᱞ ᱵᱟᱦᱟ ᱥᱮ ᱟᱜᱼᱥᱟᱨ? ᱩᱯᱟᱹᱞ ᱵᱟᱦᱟ᱾ ᱩᱯᱟᱹᱞ ᱵᱟᱦᱟ ᱪᱮᱫᱟᱜ? ᱟᱜᱼᱥᱟᱨ ᱪᱮᱫᱟᱜ ᱵᱟᱝ? ᱠᱟᱹᱢᱤᱭᱮᱫᱟᱭ ᱛᱷᱚᱲᱟ ᱩᱱᱤ ᱫᱚ᱾ ᱩᱯᱟᱹᱞ ᱵᱟᱦᱟ ᱫᱚ ᱠᱟᱹᱢᱤᱭᱮᱫᱟ, ᱟᱜᱼᱥᱟᱨ ᱫᱚ ᱵᱟᱭ ᱠᱟᱹᱢᱤᱭᱮᱫᱟ? ᱦᱮᱸ, ᱵᱚᱞᱮ ᱢᱚᱡᱽ ᱛᱮ᱾ ᱟᱪᱪᱷᱟ, ᱴᱷᱤᱠ ᱜᱮᱭᱟ, ᱟᱸᱡᱚᱢ ᱠᱮᱫᱮᱭᱟ ᱵᱚᱱ ᱜᱚᱢᱠᱮ, ᱩᱯᱟᱹᱞ ᱵᱟᱦᱟᱭ ᱞᱟᱹᱭ ᱠᱮᱫᱟᱭ᱾ ᱜᱚᱢᱠᱮ, ᱱᱟᱥᱮᱭᱟᱜ ᱛᱤᱸᱜᱩ ᱞᱮᱱ ᱢᱮ᱾ ᱟᱪᱪᱷᱟ, ᱱᱚᱣᱟ ᱟᱯᱮᱭᱟᱜ ᱞᱤᱴᱤᱯᱟᱲᱟ ᱵᱤᱫᱷᱟᱱ ᱥᱚᱵᱷᱟ ᱨᱮ ᱪᱮᱫ ᱦᱮᱡ ᱫᱟᱲᱮᱭᱟᱜᱼᱟ, ᱩᱯᱟᱹᱞ ᱵᱟᱦᱟ ᱥᱮ ᱟᱜᱼᱥᱟᱨ? ᱛᱟᱦᱞᱮ ᱚᱠᱟᱴᱟᱜ ᱟᱯᱱᱟ ᱟᱯᱱᱤ ᱢᱚᱱᱮ ᱛᱮ ᱢᱮᱱᱟᱜᱼᱟ᱾ ᱪᱮᱫ ᱦᱮᱡ ᱫᱟᱲᱮᱭᱟᱜᱼᱟ? ᱪᱮᱫ ᱚᱱᱟ ᱩᱯᱟᱹᱞ ᱵᱟᱦᱟ ᱨᱮᱦᱚᱸ ᱢᱮᱱᱟᱜ ᱞᱮᱭᱟ, ᱦᱟᱱᱟ ᱨᱮᱦᱚᱸ ᱚᱠᱚᱭ ᱢᱮᱱᱟᱜ ᱠᱚᱣᱟ, ᱟᱫᱚ ᱪᱮᱫ ᱪᱟᱢ ᱪᱤᱠᱟᱹᱭᱟ? ᱟᱢᱟᱜ ᱪᱮᱫ ᱢᱚᱱᱮ ᱢᱮᱱᱫᱟ, ᱪᱮᱫ ᱦᱮᱡ ᱫᱟᱲᱮᱭᱟᱜᱼᱟ ᱱᱚᱣᱟ ᱵᱤᱫᱷᱟᱱ ᱥᱚᱵᱷᱟ ᱨᱮ? ᱞᱤᱴᱤᱯᱟᱲᱟ ᱨᱮ ᱠᱷᱚᱱ ᱪᱮᱫ ᱦᱮᱡ ᱫᱟᱲᱮᱭᱟᱜᱼᱟ, ᱩᱯᱟᱹᱞ ᱵᱟᱦᱟ ᱥᱮ ᱟᱜᱼᱥᱟᱨ ᱦᱮᱡ ᱫᱟᱲᱮᱭᱟᱜᱼᱟ? ᱟᱯᱱᱟᱨᱟᱜ ᱢᱚᱱᱮ? ᱦᱮᱸ, ᱦᱮᱡ ᱫᱟᱲᱮᱭᱟᱜᱼᱟ ᱪᱮᱫ? ᱟᱯᱱᱟᱨ ᱢᱚᱱᱮ ᱫᱚ ᱢᱮᱱᱟᱜᱼᱟ ᱩᱯᱟᱹᱞ ᱵᱟᱦᱟ᱾ ᱩᱯᱟᱹᱞ ᱵᱟᱦᱟ ᱜᱮ ᱦᱤᱡᱩᱜᱼᱟ᱾ ᱮᱠᱟᱞ ᱱᱚᱜᱼᱚᱭ ᱵᱚᱱ ᱟᱸᱡᱚᱢ ᱠᱮᱫᱮᱭᱟ, ᱩᱯᱟᱹᱞ ᱵᱟᱦᱟ ᱦᱤᱡᱩᱜᱼᱟ᱾ ᱟᱪᱪᱷᱟ ᱜᱚᱜᱚ, ᱱᱚᱣᱟ ᱵᱤᱫᱷᱟᱱ ᱥᱚᱵᱷᱟ ᱨᱮ ᱪᱮᱫ ᱦᱮᱡ ᱫᱟᱲᱮᱭᱟᱜᱼᱟ? ᱩᱯᱟᱹᱞ ᱤᱧ ᱢᱟ ᱮᱱᱛᱮᱫ ᱵᱟᱹᱱᱩᱜ ᱛᱤᱧ ᱤᱭᱟᱹ ᱦᱚᱸ, ᱚᱱᱟ ᱵᱷᱳᱴ ᱫᱚᱦᱚ ᱯᱟᱹᱨᱪᱤ ᱦᱚᱸ ᱵᱟᱹᱧ ᱧᱟᱢ ᱠᱟᱜ, ᱟᱫᱚ ᱪᱤᱠᱟᱹᱛᱮ ᱦᱟᱸᱜ? ᱵᱟᱝ, ᱚᱱᱟ ᱫᱚᱢ ᱧᱟᱢᱟ ᱦᱟᱸᱜ, ᱵᱷᱳᱴᱟᱨ ᱠᱟᱨᱰ ᱫᱚ ᱢᱮᱱᱟᱜ ᱛᱟᱢᱟ ᱛᱚ? ᱵᱷᱳᱴᱟᱨ ᱠᱟᱨᱰ ᱵᱟᱹᱱᱩᱜᱼᱟ, ᱵᱟᱠᱚ ᱵᱮᱱᱟᱣ ᱠᱟᱣᱫᱤᱧᱟ ᱵᱮᱱᱟᱣ ᱦᱚᱸ᱾ ᱵᱷᱳᱴᱟᱨ ᱠᱟᱨᱰ ᱵᱟᱠᱚ ᱵᱮᱱᱟᱣ ᱠᱟᱜ ᱢᱮᱭᱟ? ᱦᱮᱸ᱾ ᱱᱚᱣᱟ ᱟᱹᱰᱤ ᱫᱩᱠ ᱨᱮᱭᱟᱜ ᱠᱟᱛᱷᱟ᱾ ᱟᱪᱪᱷᱟ ᱫᱟᱹᱭ, ᱱᱟᱥᱮᱭᱟᱜ ᱛᱤᱸᱜᱩ ᱞᱮᱱ ᱢᱮ, ᱱᱟᱥᱮᱭᱟᱜ, ᱱᱟᱥᱮᱭᱟᱜ᱾ ᱟᱯᱮ ᱯᱮ ᱱᱚᱰᱮ ᱵᱷᱳᱴ ᱯᱮ ᱜᱤᱰᱤᱭᱮᱫ ᱠᱟᱱ ᱜᱮᱭᱟ, ᱞᱤᱴᱤᱯᱟᱲᱟ ᱵᱤᱫᱷᱟᱱ ᱥᱚᱵᱷᱟ ᱠᱟᱱ ᱛᱟᱯᱮᱭᱟ᱾ ᱟᱫᱚ ᱪᱮᱫ ᱮᱢ ᱢᱚᱱᱮᱭᱮᱫᱟ, ᱱᱤᱭᱟᱹ ᱫᱷᱟᱣ ᱫᱚ ᱪᱮᱫ ᱦᱮᱡ ᱫᱟᱲᱮᱭᱟᱜᱼᱟ? ᱡᱮᱮᱢᱮᱢ ᱦᱤᱡᱩᱜᱼᱟ ᱥᱮ ᱵᱤᱡᱮᱯᱤ ᱦᱤᱡᱩᱜᱼᱟ? ᱩᱯᱟᱹᱞ ᱵᱟᱦᱟ ᱦᱤᱡᱩᱜᱼᱟ ᱥᱮ ᱟᱥᱟᱨ ᱦᱤᱡᱩᱜᱼᱟ? ᱚᱱᱟ ᱫᱚ ᱵᱟᱹᱧ ᱵᱟᱲᱟᱭᱟ ᱤᱧ ᱫᱚ᱾ ᱪᱮᱫ ᱦᱮᱡ ᱫᱟᱲᱮᱭᱟᱜᱼᱟ? ᱟᱢᱟᱜ ᱢᱚᱱᱮ ᱪᱮᱫ ᱢᱮᱱᱫᱟ, ᱪᱮᱫ ᱦᱤᱡᱩᱜᱼᱟ? ᱟᱥᱟᱨ᱾ ᱟᱥᱟᱨ ᱦᱤᱡᱩᱜᱼᱟ᱾ ᱟᱢ ᱵᱤᱴᱤ, ᱟᱢ ᱵᱷᱳᱴᱮᱢ ᱜᱤᱰᱤᱭᱮᱫᱟ? ᱟᱨ ᱪᱮᱫ ᱦᱮᱡ ᱫᱟᱲᱮᱭᱟᱜᱼᱟ? ᱟᱥᱟᱨ ᱜᱮ᱾ ᱟᱥᱟᱨ ᱦᱮᱡ ᱫᱟᱲᱮᱭᱟᱜᱼᱟ᱾ ᱟᱹᱰᱤ ᱱᱟᱯᱟᱭ᱾ अच्छा ᱜᱚᱢᱠᱮ᱾ बोलिए सर। हाँ, क्या लगता है आपको इस बार यहाँ लिट्टीपाड़ा विधानसभा में क्या आ सकता है? कमल फूल आएगा या फिर तीर धनुष? मेरा ख्याल से तो किसको चुनेंगे, बीजेपी को चुन लेते हैं, चलिए। आपका ख्याल से बीजेपी आएगी यहाँ पे? हाँ, बीजेपी। ᱟᱪᱪᱷᱟ, ᱪᱚᱞᱤᱭᱮ, ᱟᱹᱰᱤ ᱱᱟᱯᱟᱭ ᱠᱟᱛᱷᱟ᱾ ᱟᱨᱚ ᱵᱚᱱ ᱠᱩᱞᱤ ᱠᱚᱣᱟ ᱱᱚᱰᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ᱾ ᱜᱚᱢᱠᱮ, ᱱᱟᱯᱟᱭ ᱜᱮ? ᱡᱚᱦᱟᱨ ᱜᱮ᱾ ᱦᱮᱸ, ᱡᱚᱦᱟᱨ᱾ ᱟᱪᱪᱷᱟ, ᱪᱮᱫ ᱢᱚᱱᱮ ᱦᱩᱭᱩᱜ ᱠᱟᱱᱟ, ᱱᱚᱣᱟ ᱞᱤᱴᱤᱯᱟᱲᱟ ᱵᱤᱫᱷᱟᱱ ᱥᱚᱵᱷᱟ ᱨᱮ ᱪᱮᱫ ᱦᱮᱡ ᱫᱟᱲᱮᱭᱟᱜᱼᱟ, ᱩᱯᱟᱹᱞ ᱵᱟᱦᱟ ᱥᱮ ᱟᱥᱟᱨ? ᱩᱯᱟᱹᱞ ᱵᱟᱦᱟ᱾ ᱩᱯᱟᱹᱞ ᱵᱟᱦᱟ ᱦᱤᱡᱩᱜᱼᱟ᱾ ᱜᱚᱢᱠᱮ, ᱟᱢᱟᱜ ᱞᱟᱹᱭ? ᱟᱥᱟᱨ ᱦᱤᱡᱩᱜᱼᱟ ᱥᱮ ᱩᱯᱟᱹᱞ ᱵᱟᱦᱟ? ᱡᱚᱞᱫᱤ, ᱯᱷᱟᱴᱟᱯᱷᱟᱴ᱾ ᱪᱮᱫ ᱤᱧ ᱞᱟᱹᱭᱟ? ᱞᱟᱹᱭ ᱢᱮ, ᱞᱟᱹᱭ ᱢᱮ᱾ ᱪᱮᱫ ᱦᱮᱡ ᱫᱟᱲᱮᱭᱟᱜᱼᱟ? ᱩᱯᱟᱹᱞ ᱵᱟᱦᱟ ᱦᱤᱡᱩᱜᱼᱟ ᱥᱮ ᱟᱥᱟᱨ ᱦᱤᱡᱩᱜᱼᱟ? ᱩᱯᱟᱹᱞ ᱵᱟᱦᱟ ᱜᱮ᱾ ᱩᱯᱟᱹᱞ ᱵᱟᱦᱟ ᱦᱤᱡᱩᱜᱼᱟ᱾ ᱫᱮᱞᱟ, ᱟᱨᱚ ᱵᱚᱱ ᱠᱩᱞᱤ ᱠᱚᱣᱟ᱾ ᱟᱪᱪᱷᱟ ᱜᱚᱜᱚ, ᱵᱷᱳᱴ ᱮᱢ ᱜᱤᱰᱤ ᱠᱟᱱ ᱜᱮᱭᱟ? ᱜᱤᱰᱤ ᱠᱟᱱ ᱜᱮᱭᱟᱢ ᱛᱚ? ᱟᱢᱟᱜ ᱢᱚᱱᱮ ᱪᱮᱫ ᱮ ᱢᱮᱱᱟ, ᱪᱮᱫ ᱦᱤᱡᱩᱜᱼᱟ? ᱩᱯᱟᱹᱞ ᱵᱟᱦᱟ ᱦᱤᱡᱩᱜᱼᱟ ᱥᱮ ᱟᱥᱟᱨ? ᱩᱯᱟᱹᱞ ᱵᱟᱦᱟ᱾ ᱩᱯᱟᱹᱞ ᱵᱟᱦᱟ᱾ ᱟᱨᱚ ᱵᱚᱱ ᱠᱩᱞᱤ ᱠᱚᱣᱟ, ᱜᱚᱜᱚ ᱛᱟᱠᱚ ᱢᱮᱱᱟᱜ ᱠᱚᱣᱟ᱾ ᱜᱚᱢᱠᱮ, ᱱᱟᱥᱮᱭᱟᱜ ᱟᱢᱟᱜ ᱪᱮᱫ ᱮ ᱢᱚᱱᱮ ᱢᱮᱱᱫᱟ, ᱪᱮᱫ ᱦᱮᱡ ᱫᱟᱲᱮᱭᱟᱜᱼᱟ ᱱᱚᱣᱟ ᱵᱤᱫᱷᱟᱱ ᱥᱚᱵᱷᱟ ᱨᱮ, ᱩᱯᱟᱹᱞ ᱵᱟᱦᱟ ᱥᱮ ᱟᱜᱼᱥᱟᱨ ᱦᱤᱡᱩᱜᱼᱟ? ᱤᱧᱟᱹᱜ ᱫᱚ, ᱤᱧ ᱫᱚ ᱥᱮᱫᱟᱭᱟᱜ ᱜᱮ, ᱟᱜᱼᱥᱟᱨ᱾ ᱟᱜᱼᱥᱟᱨ, ᱟᱪᱪᱷᱟ᱾ ᱟᱨᱚ ᱵᱚᱱ ᱠᱩᱞᱤ ᱠᱚᱣᱟ᱾ ᱟᱪᱪᱷᱟ, ᱢᱟᱨᱟᱝ ᱜᱚ, ᱱᱟᱥᱮᱭᱟᱜ᱾ ᱟᱪᱪᱷᱟ, ᱴᱷᱤᱠ ᱜᱮᱭᱟ, ᱟᱨᱚ ᱵᱚᱱ ᱠᱩᱞᱤ ᱠᱚᱣᱟ᱾ ᱟᱪᱪᱷᱟ, ᱜᱚᱢᱠᱮ, ᱡᱚᱦᱟᱨ ᱜᱮ᱾ ᱦᱮᱸ, ᱡᱚᱦᱟᱨ᱾ ᱟᱪᱪᱷᱟ, ᱟᱹᱰᱤ ᱱᱟᱯᱟᱭᱮᱢ ᱧᱮᱞᱚᱜ ᱠᱟᱱᱟ, ᱟᱹᱰᱤ ᱱᱟᱯᱟᱭ ᱥᱤᱫᱩ ᱠᱟᱹᱱᱦᱩ ᱵᱚᱝᱥᱚᱡᱽ ᱮᱠᱫᱚᱢ ᱞᱮᱠᱟᱜᱮᱢ ᱧᱮᱞᱚᱜ ᱠᱟᱱᱟ, ᱮᱠᱫᱚᱢ ᱵᱤᱨ ᱵᱟᱱᱴᱟ ᱞᱮᱠᱟᱜᱮᱢ ᱧᱮᱞᱚᱜ ᱠᱟᱱᱟ᱾ ᱠᱟᱛᱷᱟ ᱫᱚ ᱦᱩᱭᱩᱜ ᱠᱟᱱᱟ, ᱱᱤᱭᱟᱹ ᱞᱤᱴᱤᱯᱟᱲᱟ ᱵᱤᱫᱷᱟᱱ ᱥᱚᱵᱷᱟ ᱠᱷᱚᱱ ᱱᱤᱭᱟᱹ ᱫᱷᱟᱣ ᱪᱮᱫ ᱦᱮᱡ ᱫᱟᱲᱮᱭᱟᱜᱼᱟ? ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱤᱡᱩᱜᱼᱟ? ᱱᱤᱭᱟᱹ ᱫᱚ ᱢᱟ ᱫᱚ ᱩᱯᱟᱹᱞ ᱵᱟᱦᱟ ᱦᱤᱡᱩᱜᱼᱟ᱾ ᱩᱯᱟᱹᱞ ᱵᱟᱦᱟ ᱦᱤᱡᱩᱜᱼᱟ? ᱮᱠᱫᱚᱢ ᱥᱤᱫᱩ ᱠᱟᱹᱱᱦᱩ ᱞᱮᱠᱟᱢ ᱧᱮᱞᱚᱜ ᱠᱟᱱᱟ ᱮᱠᱫᱚᱢ, ᱟᱨ ᱱᱩᱱᱟᱹᱜ ᱢᱟᱨᱟᱝ ᱠᱟᱛᱷᱟᱢ ᱞᱟᱹᱭᱫᱟ, ᱩᱯᱟᱹᱞ ᱵᱟᱦᱟ ᱦᱤᱡᱩᱜᱼᱟ᱾ ᱪᱮᱫᱟᱜ? ᱪᱮᱫᱟᱜ ᱱᱤᱭᱟᱹ ᱫᱚᱢ ᱦᱚᱲ ᱠᱚ ᱚᱱᱠᱟ ᱠᱚ ᱡᱟᱹᱥᱛᱤ ᱠᱚ ᱞᱟᱜᱟᱣ ᱠᱟᱱᱟ᱾ ᱛᱷᱚᱲᱟ ᱜᱟᱱ ᱫᱟᱞ ᱛᱷᱟᱯᱟ ᱦᱚᱸ ᱦᱩᱭᱱᱟ, ᱚᱠᱟ ᱠᱚ ᱚᱱᱟ ᱤᱭᱟᱹ ᱠᱚ ᱡᱟᱭᱜᱟ ᱨᱮ, ᱯᱟᱠᱩᱲ ᱠᱚᱨᱮ, ᱚᱱᱟ ᱠᱚᱞᱮᱡᱽ ᱠᱚᱲᱟ ᱠᱚ ᱫᱟᱞ ᱵᱟᱲᱟ ᱠᱮᱫ ᱠᱚᱣᱟ, ᱚᱱᱟ ᱤᱭᱟᱹᱛᱮ ᱦᱚᱲᱟᱜ ᱢᱚᱱᱮ ᱟᱹᱰᱤ ᱟᱸᱴ ᱟᱥᱠᱮᱛ ᱮᱱᱟ᱾ ᱟᱪᱪᱷᱟ, ᱚᱱᱟ ᱟᱹᱭᱠᱟᱹᱣ ᱛᱮ ᱢᱟᱱᱮ ᱵᱤᱡᱮᱯᱤ ᱟᱯᱮ ᱯᱮ ᱠᱩᱥᱤ ᱟᱠᱟᱫᱮᱭᱟ, ᱢᱟᱱᱮ ᱵᱤᱡᱮᱯᱤ ᱦᱮᱡ ᱫᱟᱲᱮᱭᱟᱜᱼᱟ ᱱᱚᱣᱟ ᱨᱮ᱾ ᱥᱟᱶ ᱥᱟᱶᱛᱮ ᱢᱤᱫᱴᱮᱡ ᱠᱟᱛᱷᱟ ᱦᱤᱡᱩᱜ ᱠᱟᱱᱟ ᱡᱮ ᱡᱮᱮᱢᱮᱢ ᱛᱚ ᱱᱚᱰᱮ ᱟᱹᱰᱤ ᱫᱤᱱ ᱠᱷᱚᱱ 44 ᱥᱮᱨᱢᱟ ᱠᱷᱚᱱ ᱦᱚᱸ ᱡᱟᱹᱥᱛᱤ ᱛᱟᱦᱮᱸ ᱠᱟᱱᱟ, ᱟᱫᱚ ᱡᱮᱮᱢᱮᱢ ᱵᱟᱝ ᱦᱤᱡᱩᱜ ᱨᱮᱭᱟᱜ ᱠᱟᱨᱚᱱ ᱪᱮᱫ ᱠᱟᱱᱟ? ᱠᱟᱨᱚᱱ ᱫᱚ ᱚᱱᱟᱜᱮ ᱵᱚᱞᱮ ᱟᱹᱰᱤ ᱰᱷᱮᱨ ᱚᱱᱟᱜᱮ ᱠᱟᱛᱷᱟ ᱫᱚ ᱵᱚᱞᱮ ᱚᱱᱮ ᱫᱟᱞ ᱦᱚᱪᱚ ᱠᱮᱫ ᱠᱚᱣᱟ, ᱚᱱᱟᱜᱮ ᱟᱹᱰᱤ ᱟᱸᱴ ᱜᱟᱹᱞᱛᱤ ᱞᱮ ᱥᱟᱵ ᱠᱮᱫ ᱛᱟᱭᱟ ᱠᱚ ᱫᱤᱥᱚᱢ ᱦᱚᱲ, ᱟᱛᱳ ᱨᱮᱱ ᱦᱚᱲ, ᱫᱤᱥᱚᱢ ᱨᱮᱱ ᱦᱚᱲ ᱦᱚᱸ᱾ ᱡᱮᱭᱥᱮ ᱚᱠᱟ ᱫᱚ ᱦᱩᱭᱱᱟ ᱜᱟᱹᱭ ᱵᱟᱛᱷᱟᱱ ᱴᱟᱺᱰᱤ ᱨᱮ, ᱜᱟᱹᱭ ᱵᱟᱛᱷᱟᱱ ᱨᱮᱠᱚ ᱫᱟᱞ ᱠᱮᱫ ᱠᱚᱣᱟ, ᱚᱸᱰᱮᱱᱟᱜ ᱠᱟᱱᱰ ᱠᱷᱟᱹᱛᱤᱨ ᱛᱮ ᱚᱸᱰᱮ ᱯᱟᱠᱩᱲ ᱨᱮᱦᱚᱸ ᱠᱚ ᱫᱟᱞ ᱦᱚᱪᱚᱭᱮᱱᱟ ᱠᱚᱞᱮᱡᱽ ᱨᱮᱱ ᱠᱚᱲᱟ᱾ ᱚᱱᱟ ᱠᱚᱛᱮ ᱡᱟᱹᱥᱛᱤ ᱟᱨ ᱦᱚᱲᱟᱜ ᱢᱚᱱᱮ ᱠᱷᱟᱴᱚᱭᱮᱱᱟ, ᱵᱚᱞᱮ ᱵᱟᱝ, ᱱᱤᱭᱟᱹ ᱫᱚᱢ ᱫᱚ ᱟᱪᱪᱷᱟ ᱡᱟᱦᱟᱸ ᱞᱮᱠᱟᱱ ᱜᱮ ᱟᱪᱪᱷᱟ ᱵᱚᱱ ᱵᱚᱫᱚᱞ ᱠᱚᱜᱮ᱾ ᱱᱚᱰᱮ ᱫᱚ ᱢᱤᱫ ᱫᱚᱢ ᱦᱚᱸ ᱵᱟᱠᱚ ᱵᱚᱫᱚᱞ ᱵᱟᱲᱟᱣ ᱠᱟᱱᱟ᱾ ᱟᱫᱚ ᱚᱱᱟ ᱤᱭᱟᱹᱛᱮ ᱢᱚᱱᱮ ᱢᱮᱱᱟᱜᱼᱟ ᱵᱚᱞᱮ ᱱᱤᱭᱟᱹ ᱫᱚᱢ ᱫᱚᱞᱮ ᱵᱚᱫᱚᱞ ᱠᱚᱣᱟ᱾ ᱮᱠᱟᱞ ᱟᱸᱡᱚᱢ ᱠᱮᱫᱮᱭᱟ ᱵᱚᱱ᱾ ᱮᱠᱟᱞ ᱱᱚᱰᱮ ᱱᱤᱛᱚᱜ ᱱᱚᱣᱟ ᱡᱟᱦᱟᱸ ᱛᱤᱦᱤᱧ ᱟᱵᱚ ᱥᱮᱴᱮᱨ ᱠᱟᱱᱟ ᱵᱚᱱ ᱞᱤᱴᱤᱯᱟᱲᱟ ᱨᱮᱭᱟᱜ ᱱᱚᱣᱟ ᱡᱟᱦᱟᱸ ᱵᱤᱫᱷᱟᱱ ᱥᱚᱵᱷᱟ ᱢᱮᱱᱟᱜ ᱠᱟᱫᱟ, ᱵᱤᱫᱷᱟᱱ ᱥᱚᱵᱷᱟ ᱨᱮ ᱱᱚᱣᱟ ᱛᱤᱦᱤᱧ ᱞᱤᱴᱤᱯᱟᱲᱟ ᱦᱟᱹᱴᱤᱭᱟᱹ ᱨᱮ ᱥᱮᱴᱮᱨ ᱦᱩᱭ ᱠᱟᱱᱟ᱾ ᱵᱷᱳᱴ ᱨᱮᱭᱟᱜ ᱚᱨᱡᱚ ᱢᱟ 23 ᱛᱟᱹᱨᱤᱠᱷ ᱦᱤᱡᱩᱜᱼᱟ, ᱢᱮᱱᱠᱷᱟᱱ ᱱᱚᱣᱟ ᱢᱟᱲᱟᱝ ᱨᱮ ᱯᱟᱵᱽᱞᱤᱠ ᱟᱜ ᱪᱮᱫ ᱨᱟᱭ ᱢᱮᱱᱟᱜ ᱠᱟᱫᱟ ᱱᱚᱣᱟ ᱵᱟᱵᱚᱫ ᱛᱮ ᱟᱵᱚ ᱵᱚᱱ ᱠᱩᱞᱤᱭᱮᱫ ᱠᱚᱣᱟ᱾ ᱟᱨ ᱜᱚᱜᱚ ᱛᱟᱠᱚ ᱦᱟᱸᱜ, ᱵᱟᱵᱟ ᱛᱟᱠᱚ ᱢᱮᱱᱟᱜ ᱠᱚᱣᱟ, ᱠᱩᱞᱤ ᱠᱚᱣᱟ ᱵᱚᱱ᱾ ᱫᱮᱞᱟ ᱜᱚᱝᱠᱮ, ᱦᱟᱯᱮ, ᱦᱟᱯᱮ, ᱦᱟᱯᱮ ᱱᱟᱥᱮᱭᱟᱜ᱾ ᱜᱚᱝᱠᱮ, ᱵᱷᱳᱴᱮᱢ ᱜᱤᱰᱤ ᱠᱟᱱ ᱜᱮᱭᱟ ᱛᱚ? ᱦᱮᱸ᱾ ᱵᱷᱳᱴᱮᱢ ᱜᱤᱰᱤᱭᱮᱫᱟ, ᱟᱢ ᱪᱮᱫ ᱮᱢ ᱢᱚᱱᱮᱭᱮᱫᱟ ᱱᱤᱭᱟᱹ ᱫᱷᱟᱣ ᱱᱚᱣᱟ ᱞᱤᱴᱤᱯᱟᱲᱟ ᱵᱤᱫᱷᱟᱱ ᱥᱚᱵᱷᱟ ᱠᱚ ᱪᱮᱫ ᱦᱮᱡ ᱫᱟᱲᱮᱭᱟᱜᱼᱟ, ᱵᱤᱡᱮᱯᱤ ᱥᱮ ᱱᱚᱣᱟ ᱡᱮᱮᱢᱮᱢ? ᱪᱮᱫ ᱦᱮᱡ ᱫᱟᱲᱮᱭᱟᱜᱼᱟ? ᱡᱮᱮᱢᱮᱢ᱾ ᱡᱮᱮᱢᱮᱢ ᱦᱤᱡᱩᱜᱼᱟ᱾ ᱟᱪᱪᱷᱟ, ᱴᱷᱤᱠ ᱜᱮᱭᱟ᱾ ᱟᱨᱚ ᱢᱮᱱᱟᱜ ᱠᱚᱣᱟ ᱦᱟᱸᱜ, ᱵᱚᱱ ᱠᱩᱞᱤ ᱠᱚᱣᱟ᱾ ᱟᱵᱤᱱ ᱧᱮᱞᱮᱫ ᱠᱚᱣᱟ ᱛᱤᱦᱤᱧ ᱱᱚᱣᱟ ᱞᱤᱴᱤᱯᱟᱲᱟ ᱵᱤᱫᱷᱟᱱ ᱥᱚᱵᱷᱟ ᱨᱮᱭᱟᱜ ᱱᱚᱣᱟ ᱢᱤᱫᱴᱟᱝ ᱞᱤᱴᱤᱯᱟᱲᱟ ᱦᱟᱹᱴᱤᱭᱟᱹ ᱠᱟᱱᱟ᱾ ᱛᱤᱦᱤᱧ ᱟᱹᱰᱤ ᱴᱚᱴᱷᱟ ᱠᱷᱚᱱ, ᱱᱚᱣᱟ ᱥᱩᱨ ᱥᱩᱯᱩᱨ ᱴᱚᱴᱷᱟ ᱠᱷᱚᱱ ᱦᱚᱲ ᱠᱚ ᱦᱮᱡ ᱟᱠᱟᱱᱟ᱾ ᱟᱨ ᱱᱚᱣᱟ ᱴᱚᱴᱷᱟ ᱨᱮ ᱡᱟᱹᱥᱛᱤ ᱠᱟᱭᱛᱮ ᱫᱚ ᱟᱵᱚ ᱵᱚᱱ ᱧᱮᱞᱮᱫ ᱠᱚᱣᱟ ᱱᱚᱣᱟ ᱟᱹᱛᱩ ᱰᱤᱦᱟᱹᱛ ᱠᱷᱚᱱ ᱜᱮ ᱟᱹᱰᱤ ᱦᱚᱲ ᱠᱚ ᱦᱮᱡ ᱟᱠᱟᱱᱟ᱾ ᱩᱱᱠᱩ ᱠᱚᱣᱟᱜ ᱪᱮᱫ ᱞᱟᱹᱭ ᱱᱚᱣᱟ ᱵᱷᱳᱴ ᱵᱟᱵᱚᱫ ᱛᱮ? ᱵᱷᱳᱴ ᱨᱮᱭᱟᱜ ᱢᱟ ᱚᱨᱡᱚ ᱢᱟ ᱩᱰᱩᱠᱚᱜ ᱜᱮᱭᱟ, ᱢᱮᱱᱠᱷᱟᱱ ᱥᱟᱶ ᱥᱟᱶᱛᱮ ᱱᱚᱰᱮ ᱨᱮᱱ ᱦᱚᱲ ᱱᱚᱣᱟ ᱞᱟᱦᱟᱨᱮ ᱪᱮᱫ ᱟᱠᱚᱣᱟᱜ ᱨᱟᱭ, ᱪᱮᱫ ᱦᱮᱡ ᱞᱮᱱᱠᱷᱟᱱ ᱱᱟᱯᱟᱭᱚᱜᱼᱟ, ᱪᱮᱫ ᱵᱟᱝ ᱦᱮᱡ ᱞᱮᱱᱠᱷᱟᱱ ᱵᱟᱝ ᱱᱟᱯᱟᱭᱚᱜᱼᱟ, ᱛᱚ ᱱᱚᱣᱟ ᱵᱟᱵᱚᱫ ᱛᱮ ᱟᱵᱚ ᱵᱚᱱ ᱠᱩᱞᱤ ᱠᱚᱣᱟ᱾ ᱟᱪᱪᱷᱟ ᱜᱚᱢᱠᱮ, ᱡᱚᱦᱟᱨ ᱜᱮ, ᱱᱟᱯᱟᱭ ᱜᱮᱛᱚ? ᱱᱟᱯᱟᱭ᱾ ᱟᱪᱪᱷᱟ, ᱱᱚᱣᱟ ᱞᱤᱴᱤᱯᱟᱲᱟ ᱵᱤᱫᱷᱟᱱ ᱥᱚᱵᱷᱟ ᱨᱮ ᱪᱮᱫ ᱦᱮᱡ ᱞᱮᱱᱠᱷᱟᱱ ᱱᱟᱯᱟᱭᱚᱜᱼᱟ? ᱟᱜᱼᱥᱟᱨ ᱥᱮ ᱩᱯᱟᱹᱞ ᱵᱟᱦᱟ? ᱞᱟᱹᱭ ᱢᱮ᱾ ᱩᱯᱟᱹᱞ ᱵᱟᱦᱟ ᱦᱚᱸ᱾ ᱩᱯᱟᱹᱞ ᱵᱟᱦᱟ ᱦᱚᱸ ᱥᱮ ᱩᱯᱟᱹᱞ ᱵᱟᱦᱟ ᱜᱮ? ᱩᱯᱟᱹᱞ ᱵᱟᱦᱟ ᱜᱮ᱾ ᱟᱪᱪᱷᱟ, ᱴᱷᱤᱠ᱾ ᱜᱚᱢᱠᱮ ᱵᱚᱱ ᱠᱩᱞᱤ ᱠᱮᱫᱮᱭᱟ, ᱩᱯᱟᱹᱞ ᱵᱟᱦᱟ ᱞᱟᱦᱟ ᱠᱚ ᱞᱟᱹᱭ ᱠᱮᱜᱼᱟ᱾ ᱟᱨᱚ ᱱᱚᱰᱮ ᱢᱮᱱᱟᱜ ᱠᱚᱣᱟ ᱫᱟᱫᱟ ᱛᱟᱠᱚ᱾ ᱟᱫᱚ ᱜᱚᱢᱠᱮ, ᱱᱟᱥᱮᱭᱟᱜ ᱵᱷᱳᱴᱮᱢ ᱜᱤᱰᱤᱭᱮᱫ ᱠᱟᱱᱟ? ᱦᱤᱡᱩᱜ ᱢᱮᱥᱮ, ᱪᱮᱫᱟᱜ ᱮᱢ ᱞᱟᱡᱟᱜ ᱠᱟᱱᱟ? ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱟᱪᱪᱷᱟ, ᱵᱟᱠᱚ ᱰᱤᱥᱴᱟᱵ ᱢᱮᱭᱟ, ᱦᱤᱡᱩᱜ ᱢᱮ᱾ ᱦᱤᱡᱩᱜ ᱢᱮ ᱜᱚᱢᱠᱮ, ᱱᱟᱥᱮᱭᱟᱜ᱾ ᱛᱚᱵᱮ ᱟᱹᱰᱤ ᱱᱟᱯᱟᱭ, ᱟᱹᱰᱤ ᱢᱚᱡᱽ ᱰᱨᱮᱥ ᱮᱢ ᱞᱟᱜᱟᱣ ᱠᱟᱫ ᱛᱟᱞᱟᱝᱟ, ᱟᱹᱰᱤ ᱢᱚᱡᱽ ᱮᱢ ᱧᱮᱞᱚᱜ ᱠᱟᱱᱟ, ᱯᱷᱤᱴ ᱯᱷᱟᱴ ᱮᱢ ᱧᱮᱞᱚᱜ ᱠᱟᱱ ᱛᱟᱞᱟᱝᱟ᱾ ᱠᱟᱛᱷᱟ ᱫᱚ ᱦᱩᱭᱩᱜ ᱠᱟᱱᱟ ᱡᱮ ᱱᱚᱣᱟ ᱞᱤᱴᱤᱯᱟᱲᱟ ᱵᱤᱫᱷᱟᱱ ᱥᱚᱵᱷᱟ ᱨᱮ ᱱᱤᱭᱟᱹ ᱫᱷᱟᱣ ᱪᱮᱫ ᱦᱮᱡ ᱫᱟᱲᱮᱭᱟᱜᱼᱟ? ᱟᱜᱼᱥᱟᱨ ᱦᱤᱡᱩᱜᱼᱟ ᱥᱮ ᱩᱯᱟᱹᱞ ᱵᱟᱦᱟ ᱦᱤᱡᱩᱜᱼᱟ? ᱪᱮᱫ ᱵᱟᱲᱟᱭᱚᱜ ᱠᱟᱱᱟ? ᱚᱱᱟ ᱫᱚ ᱮᱱᱛᱮᱫ ᱟᱢᱫᱟᱡᱽ ᱫᱚ ᱪᱤᱠᱟᱢ ᱢᱮᱱ ᱠᱮᱭᱟ? ᱢᱟ, ᱟᱯᱮ ᱫᱚ ᱟᱹᱛᱩ ᱴᱚᱴᱷᱟ ᱨᱮᱱ ᱦᱚᱲ ᱠᱟᱱᱟ ᱯᱮ, ᱟᱯᱮ ᱟᱹᱛᱩ ᱴᱚᱴᱷᱟ ᱨᱮ ᱯᱟᱞᱮ ᱠᱷᱟᱱ ᱱᱚᱣᱟ ᱨᱮᱭᱟᱜ ᱞᱟᱠᱪᱟᱨ ᱦᱩᱭᱩᱜ ᱠᱟᱱ ᱜᱮᱭᱟ ᱡᱮ ᱱᱤᱭᱟᱹ ᱫᱷᱟᱣ ᱩᱯᱟᱹᱞ ᱵᱟᱦᱟ ᱦᱮᱡ ᱞᱮᱱᱠᱷᱟᱱ ᱱᱟᱯᱟᱭᱚᱜᱼᱟ ᱥᱮ ᱟᱜᱼᱥᱟᱨ ᱦᱮᱡ ᱞᱮᱱᱠᱷᱟᱱ ᱱᱟᱯᱟᱭᱚᱜᱼᱟ᱾ ᱢᱤᱫᱴᱟᱝ ᱡᱟᱥᱴ ᱤᱧ ᱚᱯᱤᱱᱤᱭᱚᱱ ᱤᱧ ᱦᱟᱛᱟᱣ ᱛᱟᱯᱮᱭᱟ ᱡᱮ ᱪᱮᱫ ᱦᱤᱡᱩᱜᱼᱟ, ᱪᱮᱫ ᱦᱮᱡ ᱫᱟᱲᱮᱭᱟᱜᱼᱟ? ᱤᱧᱟᱹᱜ ᱢᱮᱱ ᱫᱚ ᱵᱚᱞᱮ ᱟᱜᱼᱥᱟᱨ ᱦᱮᱡ ᱞᱮᱱᱠᱷᱟᱱ ᱴᱷᱤᱠ ᱦᱩᱭᱩᱜᱼᱟ᱾ ᱟᱜᱼᱥᱟᱨ ᱦᱮᱡ ᱞᱮᱱᱠᱷᱟᱱ ᱴᱷᱤᱠ ᱦᱩᱭᱩᱜᱼᱟ᱾ ᱴᱷᱤᱠ ᱜᱮᱭᱟ, ᱟᱹᱰᱤ ᱱᱟᱯᱟᱭ, ᱟᱹᱰᱤ ᱥᱟᱨᱦᱟᱣ᱾ ᱴᱷᱤᱠ ᱜᱮᱭᱟ, ᱟᱨᱚ ᱵᱟᱵᱟ ᱛᱟᱠᱚ ᱵᱚᱱ ᱠᱩᱞᱤ ᱠᱚᱣᱟ ᱱᱟᱥᱮᱭᱟᱜ᱾ ᱜᱚᱢᱠᱮ, ᱟᱪᱪᱷᱟᱧ ᱠᱩᱞᱤ ᱢᱮᱭᱟ, ᱱᱚᱣᱟ ᱴᱚᱴᱷᱟ ᱨᱮ ᱢᱟ ᱟᱵᱚ ᱵᱚᱱ ᱵᱟᱲᱟᱭᱟ ᱡᱮ ᱡᱷᱟᱲᱠᱷᱚᱸᱰ ᱢᱩᱠᱛᱤ ᱢᱳᱨᱪᱟ ᱟᱹᱰᱤ ᱫᱤᱱ ᱠᱷᱚᱱ ᱱᱚᱣᱟ 44 ᱥᱮᱨᱢᱟ ᱠᱷᱚᱱ ᱡᱟᱹᱥᱛᱤ ᱱᱚᱰᱮ ᱢᱮᱱᱟᱭ ᱠᱟᱫᱮᱭᱟ᱾ ᱱᱤᱭᱟᱹ ᱫᱷᱟᱣ ᱧᱮᱞᱚᱜ ᱠᱟᱱᱟ ᱡᱮ ᱵᱤᱡᱮᱯᱤ ᱦᱚᱸ ᱠᱩᱨᱩᱢᱩᱴᱩ ᱨᱮ ᱢᱮᱱᱟᱭᱟ᱾ ᱟᱢᱟᱜ ᱪᱮᱫ ᱢᱚᱱᱮ ᱦᱩᱭᱩᱜ ᱠᱟᱱᱟ, ᱱᱤᱭᱟᱹ ᱫᱷᱟᱣ ᱪᱮᱫ ᱦᱮᱡ ᱫᱟᱲᱮᱭᱟᱜᱼᱟ? ᱵᱤᱡᱮᱯᱤ ᱦᱤᱡᱩᱜᱼᱟ ᱥᱮ ᱡᱮ ᱡᱮᱮᱢᱮᱢ ᱦᱤᱡᱩᱜᱼᱟ? ᱟᱜᱼᱥᱟᱨ ᱥᱮ ᱩᱯᱟᱹᱞ ᱵᱟᱦᱟ? ᱟᱜᱼᱥᱟᱨ ᱦᱤᱡᱩᱜᱼᱟ᱾ ᱟᱜᱼᱥᱟᱨ ᱦᱤᱡᱩᱜᱼᱟ᱾ ᱟᱹᱰᱤ ᱱᱟᱯᱟᱭ, ᱟᱹᱰᱤ ᱥᱟᱨᱦᱟᱣ᱾ ᱪᱚᱞᱚ, ᱟᱨ ᱵᱚᱱ ᱠᱩᱞᱤ ᱠᱚᱣᱟ, ᱱᱚᱰᱮ ᱦᱮᱱᱟᱜ ᱠᱚᱣᱟ᱾ ᱱᱚᱜᱼᱚᱭ ᱵᱚᱱ ᱧᱮᱞᱮᱫ ᱠᱚᱣᱟ, ᱦᱟᱹᱴᱤᱭᱟᱹ ᱨᱮ ᱟᱹᱰᱤ ᱴᱚᱴᱷᱟ ᱠᱷᱚᱱ ᱦᱚᱲ ᱠᱚ ᱦᱮᱡ ᱠᱟᱱᱟ᱾ ᱟᱵᱚ ᱵᱚᱱ ᱧᱮᱞᱮᱫ ᱠᱚᱣᱟ ᱦᱚᱲ ᱱᱚᱰᱮ ᱵᱟᱡᱟᱨᱚᱜ ᱛᱟᱦᱮᱱᱟ ᱠᱚ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱦᱟᱴᱟᱜ ᱠᱚ ᱟᱹᱠᱷᱨᱤᱧᱮᱫ ᱠᱟᱱᱟ᱾ ᱥᱟᱶ ᱥᱟᱶᱛᱮ ᱱᱚᱣᱟ ᱟᱹᱰᱤᱜᱟᱱ ᱴᱚᱴᱷᱟ ᱨᱮ ᱱᱚᱰᱮ ᱨᱮᱱ ᱦᱚᱲ ᱱᱚᱣᱟ ᱦᱟᱴ ᱨᱮᱠᱚ ᱦᱤᱡᱩᱜ ᱛᱟᱦᱮᱱᱟ, ᱦᱟᱴ ᱨᱮᱠᱚ ᱦᱚᱲ ᱥᱟᱶ ᱠᱚ ᱧᱟᱯᱟᱢᱚᱜ ᱛᱟᱦᱮᱱᱟ᱾ ᱟᱨ ᱟᱹᱰᱤ ᱴᱚᱴᱷᱟ ᱨᱮᱭᱟᱜ ᱡᱟᱦᱟᱸ ᱜᱟᱞᱢᱟᱨᱟᱣ ᱢᱮᱱᱟᱜ ᱟᱠᱟᱫᱟ, ᱵᱟᱪᱷᱱᱟᱣ ᱦᱩᱭᱩᱜ ᱟᱨ ᱵᱟᱝ ᱱᱤᱡᱮᱨᱟᱜ ᱥᱩᱠ ᱫᱩᱠ ᱨᱮᱭᱟᱜ ᱦᱩᱭᱩᱜ, ᱥᱟᱱᱟᱢ ᱞᱮᱠᱟᱱᱟᱜ ᱜᱟᱯᱟᱞᱢᱟᱨᱟᱣ ᱠᱚ ᱱᱚᱰᱮ ᱠᱚ ᱠᱚᱨᱟᱣ ᱛᱟᱦᱮᱱᱟ᱾ ᱱᱚᱰᱮ ᱟᱨᱚ ᱢᱮᱱᱟᱜ ᱠᱚᱣᱟ, ᱟᱨᱚ ᱵᱚᱱ ᱠᱩᱞᱤ ᱠᱚᱣᱟ᱾ ᱫᱮᱞᱟ, ᱱᱚᱣᱟ ᱵᱚᱱ ᱧᱮᱞᱮᱫ ᱠᱟᱱᱟ, ᱛᱮᱦᱮᱧ ᱱᱚᱣᱟ ᱦᱟᱹᱴᱤᱭᱟᱹ ᱨᱮ ᱟᱹᱰᱤᱜᱟᱱ ᱦᱚᱲ ᱠᱚ ᱡᱟᱢᱮᱞᱟ ᱧᱮᱞ ᱧᱟᱢᱚᱜ ᱠᱟᱱᱟ᱾ ᱦᱚᱲ ᱠᱚ ᱱᱚᱰᱮ ᱠᱚ ᱦᱮᱡ ᱥᱮᱴᱮᱨ ᱠᱟᱱᱟ᱾ ᱟᱪᱪᱷᱟ ᱫᱟᱹᱭ, ᱱᱟᱥᱮᱭᱟᱜ ᱤᱧ ᱛᱤᱸᱜᱩ ᱢᱮᱭᱟ, ᱱᱟᱥᱮᱭᱟᱜ᱾ ᱟᱪᱪᱷᱟ, ᱟᱢ ᱱᱚᱣᱟ ᱵᱤᱫᱷᱟᱱ ᱥᱚᱵᱷᱟ ᱨᱮᱱ ᱠᱟᱱ ᱜᱮᱭᱟᱢ? ᱱᱚᱣᱟ ᱵᱤᱫᱷᱟᱱ ᱥᱚᱵᱷᱟ ᱨᱮᱱ ᱠᱟᱱ ᱜᱮᱭᱟᱢ? ᱵᱷᱳᱴ ᱮᱢ ᱜᱤᱰᱤᱭᱮᱫ ᱠᱟᱱ ᱜᱮᱭᱟ ᱛᱚ? ᱦᱳᱭ ᱛᱚ᱾ ᱟᱪᱪᱷᱟ, ᱵᱷᱳᱴ ᱮᱢ ᱜᱤᱰᱤᱭᱮᱫ ᱠᱟᱱ ᱜᱮᱭᱟ᱾ ᱟᱪᱪᱷᱟ, ᱞᱟᱹᱭ ᱢᱮᱥᱮ, ᱱᱚᱣᱟ ᱫᱷᱟᱣ ᱪᱮᱫ ᱦᱮᱡ ᱫᱟᱲᱮᱭᱟᱜᱼᱟ? ᱵᱤᱡᱮᱯᱤ ᱦᱤᱡᱩᱜᱼᱟ ᱥᱮ ᱡᱮᱮᱢᱮᱢ ᱦᱤᱡᱩᱜᱼᱟ, ᱟᱜᱼᱥᱟᱨ ᱥᱮ ᱩᱯᱟᱹᱞ ᱵᱟᱦᱟ ᱦᱤᱡᱩᱜᱼᱟ? ᱤᱧ ᱫᱚ ᱵᱟᱹᱧ ᱨᱚᱲᱟ ᱚᱱᱟ᱾ ᱟᱪᱪᱷᱟ, ᱪᱮᱫ ᱦᱮᱡ ᱫᱟᱲᱮᱭᱟᱜᱼᱟ ᱞᱟᱹᱭ ᱢᱮᱥᱮ ᱜᱚᱢᱠᱮ, ᱟᱢ ᱪᱮᱫ ᱦᱮᱡ ᱫᱟᱲᱮᱭᱟᱜᱼᱟ? ᱪᱮᱫ ᱦᱮᱡ ᱫᱟᱲᱮᱭᱟᱜᱼᱟ? ᱛᱤᱥ ᱵᱷᱳᱴ ᱜᱤᱰᱤ ᱫᱚ ᱦᱩᱭᱩᱜ ᱠᱟᱱᱟ? ᱵᱷᱳᱴ ᱜᱤᱰᱤ ᱵᱷᱳᱴ ᱜᱤᱰᱤ 20 ᱛᱟᱹᱨᱤᱠᱷ, ᱦᱮᱸ? 20 ᱛᱟᱹᱨᱤᱠᱷ ᱦᱩᱭᱩᱜᱼᱟ, 20 ᱛᱟᱹᱨᱤᱠᱷ ᱦᱩᱭᱩᱜᱼᱟ ᱵᱷᱳᱴ ᱜᱤᱰᱤ ᱫᱚ᱾ ᱦᱮᱸ᱾ ᱪᱮᱫ ᱦᱮᱡ ᱫᱟᱲᱮᱭᱟᱜᱼᱟ? ᱪᱮᱫ ᱨᱮ ᱵᱚᱞᱮ ᱟᱞᱮ ᱜᱤᱰᱤᱭᱟ? ᱵᱟᱝ, ᱵᱟᱝ, ᱜᱤᱰᱤ ᱫᱚ ᱵᱟᱝ᱾ ᱟᱯᱮ ᱡᱟᱦᱟᱸ ᱨᱮᱯᱮ ᱜᱤᱰᱤᱭᱟ, ᱚᱱᱟ ᱫᱚ ᱟᱯᱮᱭᱟᱜ ᱢᱚᱱᱮ᱾ ᱪᱮᱫ ᱦᱮᱡ ᱫᱟᱲᱮᱭᱟᱜᱼᱟ ᱱᱚᱣᱟ ᱵᱷᱳᱴ ᱤᱭᱟᱹ ᱨᱮ? ᱱᱤᱭᱟᱹ ᱫᱷᱟᱣ? ᱡᱮᱮᱢ ᱟᱨ ᱱᱤᱭᱟᱹ ᱤᱭᱟᱹ ᱜᱮ, ᱩᱯᱟᱹᱞ ᱵᱟᱦᱟ᱾ ᱟᱢᱟᱜ ᱵᱟᱝ, ᱵᱟᱨᱭᱟ ᱫᱚ ᱵᱟᱹᱠᱤᱱ ᱦᱤᱡᱩᱜᱼᱟ, ᱢᱤᱫᱴᱮᱱ ᱡᱟᱦᱟᱸᱭ ᱜᱮ ᱦᱤᱡᱩᱜᱼᱟ᱾ ᱚᱠᱚᱭ ᱦᱮᱡ ᱫᱟᱲᱮᱭᱟᱜᱼᱟ, ᱢᱟᱥᱮ ᱞᱟᱹᱭ ᱢᱮ᱾ ᱵᱟᱝ, ᱵᱚᱞᱮ ᱚᱠᱚᱭᱴᱟᱜ ᱨᱟᱡᱽᱡᱚ ᱵᱚᱞᱮ ᱦᱮᱡ ᱫᱟᱲᱮᱭᱟᱜᱼᱟ? ᱢᱟᱱᱮ, ᱵᱟᱝ, ᱨᱟᱡᱽᱡᱚ ᱫᱚ ᱵᱟᱝ, ᱱᱚᱣᱟ ᱟᱯᱮᱭᱟᱜ ᱞᱤᱴᱤᱯᱟᱲᱟ ᱡᱟᱦᱟᱸ ᱵᱤᱫᱷᱟᱱ ᱥᱚᱵᱷᱟ ᱢᱮᱱᱟᱜ ᱛᱟᱯᱮᱭᱟ, ᱱᱚᱣᱟ ᱨᱮ ᱚᱠᱚᱭ ᱦᱮᱡ ᱫᱟᱲᱮᱭᱟᱜᱼᱟ? ᱩᱯᱟᱹᱞ ᱵᱟᱦᱟ ᱥᱮ ᱟᱜᱼᱥᱟᱨ ᱦᱮᱡ ᱫᱟᱲᱮᱭᱟᱜᱼᱟ? ᱟᱜᱼᱥᱟᱨ ᱨᱮ ᱦᱮᱡ ᱫᱟᱲᱮᱭᱟᱜᱼᱟ, ᱟᱜᱼᱥᱟᱨ᱾ ᱚᱱᱟ ᱜᱤᱰᱤ ᱫᱚ ᱴᱷᱤᱠ ᱜᱮᱭᱟ, ᱟᱪᱪᱷᱟ᱾ ᱴᱷᱤᱠ ᱜᱮᱭᱟ, ᱟᱨᱦᱚᱸ ᱵᱚᱱ ᱠᱩᱞᱤ ᱠᱚᱣᱟ᱾ ᱜᱚᱢᱠᱮ, ᱱᱟᱯᱟᱭ ᱜᱮᱛᱚ? ᱱᱟᱯᱟᱭ ᱜᱮᱛᱚ ᱢᱮᱱᱟᱢᱟ? ᱴᱷᱤᱠ ᱜᱮᱭᱟ᱾ ᱴᱷᱤᱠ, ᱪᱮᱫ ᱠᱚᱢ ᱦᱟᱛᱟᱣ ᱠᱮᱫᱟ? ᱟᱪᱪᱷᱟ, ᱟᱹᱰᱤ ᱱᱟᱯᱟᱭ, ᱱᱚᱝᱠᱟ ᱜᱮ ᱟᱹᱰᱤ ᱱᱟᱯᱟᱭᱮᱢ ᱥᱚᱭᱫᱟ ᱠᱟᱫᱟ᱾ ᱠᱟᱛᱷᱟ ᱦᱩᱭᱩᱜ ᱠᱟᱱᱟ ᱡᱮ ᱱᱤᱭᱟᱹ ᱵᱤᱫᱷᱟᱱ ᱥᱚᱵᱷᱟ ᱵᱟᱪᱷᱱᱟᱣ ᱢᱟ ᱱᱤᱛᱚᱜ ᱛᱚᱸᱜᱮ ᱪᱟᱞᱟᱜ ᱠᱟᱱᱟ, ᱯᱨᱚᱪᱟᱨ ᱦᱚᱸ ᱠᱟᱹᱢᱤ ᱪᱟᱞᱟᱜ ᱠᱟᱱᱟ᱾ ᱟᱫᱚ ᱚᱱᱠᱟ ᱞᱮᱠᱟᱛᱮ ᱟᱯᱮ ᱯᱟᱦᱴᱟ ᱠᱷᱚᱱᱟᱜ ᱪᱮᱫ ᱯᱮ ᱢᱚᱱᱮ ᱠᱮᱫᱟ ᱡᱮ ᱱᱚᱣᱟ ᱫᱷᱟᱣ ᱫᱚ ᱪᱮᱫ ᱦᱮᱡ ᱫᱟᱲᱮᱭᱟᱜᱼᱟ ᱟᱯᱮᱭᱟᱜ ᱱᱚᱣᱟ ᱵᱤᱫᱷᱟᱱ ᱥᱚᱵᱷᱟ ᱨᱮ? ᱩᱯᱟᱹᱞ ᱵᱟᱦᱟ ᱦᱮᱡ ᱫᱟᱲᱮᱭᱟᱜᱼᱟ ᱥᱮ ᱟᱜᱼᱥᱟᱨ ᱦᱮᱡ ᱫᱟᱲᱮᱭᱟᱜᱼᱟ? ᱪᱮᱫ ᱦᱮᱡ ᱫᱟᱲᱮᱭᱟᱜᱼᱟ? ᱡᱟᱦᱟᱱᱟᱜ ᱢᱚᱱᱮ ᱫᱟᱲᱮᱭᱟᱜ ᱠᱟᱱᱟ, ᱩᱯᱟᱹᱞ ᱵᱟᱦᱟ ᱦᱮᱡ ᱫᱟᱲᱮᱭᱟᱜᱼᱟ ᱥᱮ ᱟᱜᱼᱥᱟᱨ ᱦᱮᱡ ᱫᱟᱲᱮᱭᱟᱜᱼᱟ? ᱵᱟᱹᱧ ᱢᱚᱱᱮ ᱫᱟᱲᱮᱭᱟᱜᱼᱟ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ᱾ ᱟᱨ ᱵᱚᱱ ᱠᱩᱞᱤ ᱠᱚᱣᱟ, ᱱᱚᱰᱮ ᱟᱨᱚ ᱢᱮᱱᱟᱜ ᱠᱚᱣᱟ᱾ ᱜᱚᱜᱚ, ᱡᱚᱦᱟᱨ ᱜᱮ᱾ ᱱᱟᱯᱟᱭ ᱜᱮᱛᱚ? ᱟᱪᱪᱷᱟ, ᱱᱚᱜᱼᱚᱭ ᱦᱟᱴᱟᱜ ᱮᱢ ᱦᱟᱛᱟᱣ ᱮᱫᱟ ᱥᱮ ᱪᱮᱫ? ᱟᱪᱪᱷᱟ, ᱱᱚᱜᱼᱚᱭ ᱛᱚ ᱦᱟᱴᱟᱜ ᱞᱮᱠᱟ ᱜᱮ ᱛᱤᱦᱤᱧ ᱟᱵᱚ ᱵᱚᱱ ᱧᱮᱞ ᱮᱫᱟ ᱡᱮ ᱱᱚᱣᱟ ᱢᱟᱨᱟᱝ ᱚᱛᱮᱡ ᱛᱤᱦᱤᱧ ᱱᱚᱣᱟ ᱵᱟᱪᱷᱱᱟᱣ ᱯᱚᱨᱚᱵᱽ ᱟᱵᱚ ᱴᱷᱮᱱ ᱥᱮᱴᱮᱨ ᱟᱠᱟᱱᱟ᱾ ᱟᱵᱚ ᱱᱚᱣᱟ ᱞᱟᱹᱜᱤᱫ ᱛᱮᱵᱚᱱ ᱥᱟᱯᱲᱟᱜ ᱠᱟᱱᱟ, ᱱᱮᱛᱟ ᱢᱚᱱᱛᱨᱤ ᱦᱚᱸ ᱟᱵᱚ ᱟᱹᱛᱩ ᱚᱲᱟᱜ ᱠᱚ ᱦᱤᱡᱩᱜ ᱠᱟᱱᱟ᱾ ᱱᱚᱣᱟ ᱤᱧᱟᱹᱜ ᱠᱩᱠᱞᱤ ᱫᱚ ᱱᱚᱣᱟ ᱠᱟᱱᱟ ᱡᱮ ᱟᱯᱮ ᱪᱮᱫ ᱯᱮ ᱢᱚᱱᱮᱭᱮᱫᱟ ᱡᱮ ᱱᱤᱭᱟᱹ ᱫᱷᱟᱣ ᱪᱮᱫ ᱦᱮᱡ ᱫᱟᱲᱮᱭᱟᱜᱼᱟ ᱱᱚᱣᱟ ᱵᱤᱫᱷᱟᱱ ᱥᱚᱵᱷᱟ ᱨᱮ? ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱤᱡᱩᱜᱼᱟ? ᱢᱟᱱᱮ ᱦᱤᱡᱩᱜᱼᱟ ᱪᱮᱫ? ᱦᱮᱸ᱾ ᱢᱟᱱᱮ ᱟᱯᱮ ᱡᱟᱦᱟᱸ ᱯᱮ ᱵᱷᱳᱴ ᱯᱮ ᱮᱢ ᱮᱫᱟ, ᱚᱱᱟ ᱵᱟᱹᱧ ᱠᱩᱞᱤᱭᱮᱫ ᱯᱮᱭᱟ᱾ ᱪᱮᱫ ᱦᱮᱡ ᱫᱟᱲᱮᱭᱟᱜᱼᱟ? ᱟᱯᱮ ᱪᱮᱫ ᱯᱮ ᱢᱚᱱᱮᱭᱮᱫᱟ? ᱱᱤᱭᱟᱹ ᱫᱚᱢ ᱫᱚ ᱵᱚᱫᱚᱞ ᱧᱚᱜᱮᱭᱟᱵᱚᱱ᱾ ᱵᱚᱫᱚᱞ ᱫᱚ ᱪᱮᱫ? ᱟᱫᱚ ᱟᱵᱚᱨᱮᱱ ᱥᱚᱨᱠᱟᱨ ᱚᱠᱚᱭ ᱪᱟᱞᱟᱣᱮᱫ ᱛᱟᱦᱮᱸᱜᱼᱟ, ᱩᱱᱤ ᱵᱚᱱ ᱱᱤᱭᱟᱹ ᱫᱚᱢ ᱫᱚᱵᱚᱱ ᱵᱟᱹᱜᱤᱭᱟᱭ ᱨᱮᱜᱮ ᱥᱮ᱾ ᱢᱟᱱᱮ ᱩᱯᱟᱹᱞ ᱵᱟᱦᱟ? ᱩᱯᱟᱹᱞ ᱵᱟᱦᱟ ᱫᱚ ᱪᱮᱫ ᱪᱟᱞᱟᱣ ᱮᱫᱟ ᱱᱤᱛᱚᱜ ᱫᱚ? ᱟᱪᱪᱷᱟ, ᱟᱜᱼᱥᱟᱨᱮ ᱪᱟᱞᱟᱣ ᱮᱫᱟ, ᱢᱟᱱᱮ ᱩᱯᱟᱹᱞ ᱵᱟᱦᱟ ᱦᱮᱡ ᱫᱟᱲᱮᱭᱟᱜᱼᱟ? ᱦᱮᱸ, ᱮᱱᱛᱮ᱾ ᱟᱪᱪᱷᱟ, ᱴᱷᱤᱠ, ᱟᱹᱰᱤ ᱥᱟᱨᱦᱟᱣ᱾ ᱴᱷᱤᱠ ᱜᱮᱭᱟ᱾ ᱟᱨ ᱟᱪᱪᱷᱟ, ᱜᱚᱢᱠᱮ, ᱡᱚᱦᱟᱨ ᱜᱮ, ᱱᱟᱯᱟᱭ ᱜᱮᱛᱚ? ᱛᱚᱵᱮ ᱪᱮᱫ ᱠᱚᱢ ᱦᱟᱛᱟᱣ ᱠᱮᱫᱟ? ᱱᱚᱜᱼᱚᱭ ᱰᱟᱹᱞᱤᱡ᱾ ᱟᱪᱪᱷᱟ, ᱠᱟᱛᱷᱟ ᱫᱚ ᱦᱩᱭᱩᱜ ᱠᱟᱱᱟ ᱡᱮ ᱱᱚᱣᱟ ᱵᱤᱫᱷᱟᱱ ᱥᱚᱵᱷᱟ ᱟᱯᱮᱭᱟᱜ ᱵᱷᱳᱴ ᱱᱚᱰᱮ ᱞᱤᱴᱤᱯᱟᱲᱟ ᱠᱷᱚᱱ ᱱᱤᱛᱚᱜ ᱡᱟᱦᱟᱸ ᱦᱩᱭᱩᱜ ᱠᱟᱱᱟ, ᱪᱮᱫ ᱢᱚᱱᱮ ᱦᱩᱭᱩᱜ ᱠᱟᱱᱟ ᱱᱤᱭᱟᱹ ᱫᱷᱟᱣ ᱪᱮᱫ ᱠᱚ ᱦᱮᱡ, ᱚᱠᱟᱴᱟᱜ ᱦᱮᱡ ᱫᱟᱲᱮᱭᱟᱜᱼᱟ? ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱤᱡᱩᱜᱼᱟ? ᱟᱞᱮ ᱫᱚ ᱚᱱᱮ ᱠᱚ ᱢᱮᱱ ᱞᱮᱠᱟ ᱩᱯᱟᱹᱞ ᱵᱟᱦᱟ ᱜᱮ, ᱟᱨ ᱡᱟᱦᱟᱱᱟᱜ ᱫᱚ ᱵᱟᱝ᱾ ᱟᱪᱪᱷᱟ, ᱩᱯᱟᱹᱞ ᱵᱟᱦᱟ ᱪᱮᱫᱟᱜ? ᱟᱜᱼᱥᱟᱨ ᱢᱟ ᱩᱱᱟᱹᱜ ᱫᱤᱱ ᱱᱚᱰᱮ ᱛᱟᱦᱮᱸ ᱠᱟᱱᱟ, ᱟᱨ ᱢᱮᱱᱠᱷᱟᱱ ᱦᱚᱴᱟᱛ ᱱᱚᱣᱟ ᱩᱯᱟᱹᱞ ᱵᱟᱦᱟ ᱨᱮ ᱪᱮᱫᱟᱜ? ᱟᱫᱚ ᱚᱱᱟ ᱛᱮᱜᱮ ᱟᱞᱮ ᱫᱚ ᱱᱚᱣᱟ ᱩᱯᱟᱹᱞ ᱵᱟᱦᱟ ᱨᱮᱜᱮ ᱟᱹᱰᱤ ᱟᱸᱴ ᱜᱮᱞᱮ ᱵᱷᱚᱨᱥᱟᱣ ᱠᱟᱱᱟ, ᱟᱨ ᱱᱚᱣᱟ ᱨᱮ ᱜᱚᱲᱚ ᱟᱨ ᱢᱚᱱᱫᱚ ᱞᱮ ᱮᱢᱚᱜ ᱡᱮᱢᱚᱱ, ᱟᱨ ᱟᱢ ᱦᱚᱸᱢ ᱜᱚᱲᱚ ᱟᱞᱮᱭᱟᱢ, ᱫᱟᱭᱟ ᱟᱞᱮᱭᱟᱢ᱾ ᱟᱪᱪᱷᱟ, ᱴᱷᱤᱠ ᱜᱮᱭᱟ᱾ ᱟᱨᱦᱚᱸ ᱵᱚᱱ ᱠᱩᱞᱤ ᱠᱚᱣᱟ᱾ ᱟᱪᱪᱷᱟ, ᱢᱩᱨᱵᱤ ᱦᱚᱲ, ᱱᱟᱯᱟᱭ ᱜᱮᱭᱟᱢ ᱛᱚ? ᱟᱹᱰᱤ ᱟᱹᱰᱤ ᱥᱢᱟᱨᱴ ᱮᱢ ᱧᱮᱞᱚᱜ ᱠᱟᱱ ᱛᱟᱞᱟᱝᱟ᱾ ᱠᱟᱛᱷᱟ ᱫᱚ ᱱᱚᱣᱟ ᱦᱩᱭᱩᱜ ᱠᱟᱱᱟ ᱡᱮ ᱱᱤᱭᱟᱹ ᱫᱷᱟᱣ ᱱᱚᱣᱟ ᱵᱤᱫᱷᱟᱱ ᱥᱚᱵᱷᱟ ᱵᱟᱪᱷᱱᱟᱣ ᱨᱮ ᱟᱯᱮ ᱱᱚᱣᱟ ᱞᱤᱴᱤᱯᱟᱲᱟ ᱵᱤᱫᱷᱟᱱ ᱥᱚᱵᱷᱟ ᱠᱷᱚᱱ ᱪᱮᱫ ᱦᱮᱡ ᱫᱟᱲᱮᱭᱟᱜᱼᱟ? ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱤᱡᱩᱜᱼᱟ? ᱤᱧ ᱫᱚ ᱩᱯᱟᱹᱞ ᱵᱟᱦᱟ ᱜᱮ᱾ ᱩᱯᱟᱹᱞ ᱵᱟᱦᱟ ᱦᱤᱡᱩᱜᱼᱟ᱾ ᱟᱢ ᱦᱚᱸ ᱜᱚᱢᱠᱮ? ᱵᱟᱝ, ᱵᱟᱝ, ᱵᱟᱝ᱾ ᱟᱪᱪᱷᱟ, ᱴᱷᱤᱠ ᱜᱮᱭᱟ, ᱳᱠᱮ, ᱟᱨᱚ ᱵᱚᱱ ᱠᱩᱞᱤ ᱠᱚᱣᱟ᱾ ᱟᱹᱰᱤ ᱱᱟᱯᱟᱭ ᱠᱟᱛᱷᱟ᱾ ᱱᱩᱠᱩ ᱟᱹᱰᱤᱜᱟᱱ ᱦᱚᱲ ᱟᱵᱚ ᱵᱚᱱ ᱧᱮᱞᱮᱫ ᱠᱚᱣᱟ ᱛᱮᱦᱮᱧ ᱱᱚᱣᱟ ᱦᱟᱹᱴᱤᱭᱟᱹ ᱨᱮᱠᱚ ᱦᱮᱡ ᱠᱟᱱᱟ᱾ ᱠᱩᱞᱤ ᱠᱚᱣᱟ ᱵᱚᱱ᱾ ᱨᱚᱲ ᱵᱟᱲᱟᱭ ᱫᱟ ᱟᱵᱚ᱾ ᱦᱮᱸ, ᱨᱚᱲ ᱫᱚᱞᱤᱧ ᱱᱚᱣᱟ ᱞᱤᱧ ᱨᱚᱲ ᱮᱫᱟ᱾ ᱠᱟᱛᱷᱟ ᱫᱚ ᱱᱚᱣᱟ ᱦᱩᱭᱩᱜ ᱠᱟᱱᱟ, ᱟᱯᱮ ᱱᱚᱰᱮ ᱵᱷᱳᱴ ᱯᱟᱛᱟ ᱢᱟ ᱮᱛᱚᱦᱚᱵ ᱠᱟᱱᱟ, ᱱᱮᱛᱟ ᱢᱚᱱᱛᱨᱤ ᱠᱚ ᱟᱹᱛᱩ ᱴᱚᱴᱷᱟ ᱢᱟᱠᱚ ᱦᱤᱡᱩᱜ ᱠᱟᱱ ᱜᱮᱭᱟ᱾ ᱛᱚ ᱟᱯᱮ ᱱᱚᱰᱮ ᱪᱮᱫ ᱞᱮᱠᱟ ᱵᱩᱡᱷᱟᱹᱜ ᱠᱟᱱᱟ ᱡᱮ ᱱᱚᱰᱮ ᱪᱮᱫ ᱦᱮᱡ ᱫᱟᱲᱮᱭᱟᱜᱼᱟ? ᱩᱯᱟᱹᱞ ᱵᱟᱦᱟ ᱦᱮᱡ ᱫᱟᱲᱮᱭᱟᱜᱼᱟ ᱥᱮ ᱟᱜᱼᱥᱟᱨ ᱦᱮᱡ ᱫᱟᱲᱮᱭᱟᱜᱼᱟ? ᱱᱚᱰᱮ ᱫᱚ ᱩᱱᱠᱤᱱ ᱜᱮ ᱚᱠᱚᱭᱴᱟᱜ ᱠᱤᱱ ᱦᱮᱡ ᱫᱟᱲᱮᱭᱟᱜ ᱠᱟᱱᱟ, ᱛᱚ ᱡᱟᱦᱟᱱ ᱴᱷᱤᱠᱟᱹᱱ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱤᱧ ᱦᱚᱸ ᱯᱟᱛᱟᱧ ᱞᱟᱜᱟᱣ ᱵᱟᱲᱟᱭᱮᱫᱟ, ᱵᱚᱞᱮ ᱚᱱᱟ ᱵᱮᱨᱮᱴ ᱪᱤᱛᱨᱚᱧ ᱪᱟᱞᱟᱣ ᱞᱮᱱᱟ, ᱚᱸᱰᱮ ᱠᱷᱚᱡ ᱫᱚ ᱵᱚᱞᱮᱧ ᱵᱟᱲᱟᱭ ᱠᱮᱫᱟ ᱵᱚᱞᱮ ᱩᱯᱟᱹᱞ ᱵᱟᱦᱟᱭ ᱩᱰᱩᱠᱚᱜ ᱠᱟᱱ ᱜᱮᱭᱟ᱾ ᱟᱪᱪᱷᱟ᱾ ᱟᱨ ᱱᱚᱸᱰᱮ ᱠᱷᱚᱡ ᱫᱚ ᱚᱠᱚᱭᱴᱟᱜ ᱩᱰᱩᱠᱚᱜᱼᱟ, ᱱᱤᱛ ᱦᱟᱹᱨᱤᱡ ᱟᱹᱣᱨᱤᱧ ᱵᱩᱡᱷᱟᱹᱣᱟ᱾ ᱟᱢ ᱫᱚ ᱱᱚᱣᱟ ᱟᱹᱛᱩ ᱴᱚᱴᱷᱟ ᱨᱮᱱ ᱦᱚᱲ ᱠᱟᱱ ᱜᱮᱭᱟᱢ᱾ ᱟᱫᱚ ᱮᱠᱫᱚᱢ, ᱟᱫᱚ ᱱᱚᱱᱛᱮᱱᱟᱜ ᱦᱚᱭ ᱦᱤᱸᱥᱤᱫ ᱪᱮᱫ ᱞᱮᱠᱟ ᱵᱟᱪᱷᱱᱟᱣ ᱤᱫᱤ ᱠᱟᱛᱮ ᱡᱮ ᱪᱮᱫ ᱦᱮᱡ ᱫᱟᱲᱮᱭᱟᱜᱼᱟ? ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱤᱡᱩᱜᱼᱟ? ᱤᱧᱟᱹᱜ ᱢᱚᱱᱮ ᱦᱩᱫᱤᱥ ᱨᱮᱫᱚ ᱛᱤᱧ ᱢᱮᱱ ᱠᱟᱫᱟ ᱵᱚᱞᱮ ᱩᱯᱟᱹᱞ ᱵᱟᱦᱟ ᱜᱮ ᱦᱤᱡᱩᱜᱼᱟ᱾ ᱪᱮᱫᱟᱜ ᱛᱮ ᱢᱮᱱᱫᱟ ᱵᱚᱞᱮ ᱢᱩᱠᱷᱢᱚᱱᱛᱨᱤ ᱡᱩᱫᱤ ᱵᱟᱹᱵᱩᱞᱟᱞ ᱮ ᱫᱩᱲᱩᱵ ᱠᱟᱱ ᱠᱷᱟᱱ ᱩᱱᱤ ᱫᱚ ᱡᱟᱦᱟᱸᱴᱟᱜ ᱮ ᱵᱤᱠᱟᱥ ᱫᱟᱲᱮᱭᱟᱜ ᱠᱟᱱ ᱜᱮᱭᱟ᱾ ᱚᱱᱟ ᱤᱭᱟᱹᱛᱤᱧ ᱢᱮᱱᱫᱟ ᱩᱯᱟᱹᱞ ᱵᱟᱦᱟᱭ ᱦᱮᱡ ᱞᱮᱱᱠᱷᱟᱱ ᱴᱷᱤᱠ ᱠᱚᱜᱼᱟ᱾ ᱟᱪᱪᱷᱟ, ᱴᱷᱤᱠ, ᱟᱹᱰᱤ ᱱᱟᱯᱟᱭ᱾ ᱛᱚᱵᱮ ᱟᱨᱚ ᱵᱚᱱ ᱠᱩᱞᱤ ᱠᱚᱣᱟ, ᱮᱠᱟᱞ ᱱᱚᱰᱮ ᱨᱮᱱ ᱡᱟᱦᱟᱸ ᱛᱤᱱᱟᱹᱜ ᱯᱟᱵᱽᱞᱤᱠ ᱱᱚᱰᱮ ᱦᱟᱹᱴᱤᱭᱟᱹ ᱨᱮ ᱛᱮᱦᱮᱧ ᱠᱚ ᱥᱮᱴᱮᱨ ᱟᱠᱟᱱᱟ, ᱱᱚᱣᱟ ᱞᱤᱴᱤᱯᱟᱲᱟ ᱵᱤᱫᱷᱟᱱ ᱥᱚᱵᱷᱟ ᱨᱮ ᱟᱹᱰᱤ ᱜᱟᱱ ᱴᱚᱴᱷᱟ ᱠᱷᱚᱱ ᱠᱚ ᱦᱮᱡ ᱟᱠᱟᱱᱟ, ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱦᱮᱡ ᱟᱠᱟᱱᱟ, ᱩᱱᱠᱩ ᱟᱠᱚᱣᱟᱜ ᱨᱟᱭ ᱠᱚ ᱮᱢᱚᱜ ᱠᱟᱱᱟ, ᱪᱮᱫ ᱦᱮᱡ ᱫᱟᱲᱮᱭᱟᱜᱼᱟ, ᱪᱮᱫ ᱵᱟᱝ, ᱥᱟᱱᱟᱢ ᱵᱚᱱ ᱠᱩᱞᱤ ᱠᱚᱣᱟ᱾ ᱟᱨᱚ ᱟᱹᱰᱤ ᱜᱟᱱ ᱦᱚᱲ ᱢᱮᱱᱟᱜ ᱠᱚᱣᱟ᱾ ᱜᱚᱢᱠᱮ, ᱱᱟᱥᱮᱭᱟᱜ, ᱢᱩᱨᱵᱤ ᱦᱚᱲ, ᱱᱟᱥᱮᱭᱟᱜ, ᱱᱟᱥᱮᱭᱟᱜ, ᱱᱟᱥᱮᱭᱟᱜ᱾ ᱟᱪᱪᱷᱟ, ᱟᱹᱰᱤ ᱱᱟᱯᱟᱭ, ᱟᱹᱰᱤ ᱱᱟᱯᱟᱭᱮᱢ ᱧᱮᱞᱚᱜ ᱠᱟᱱ ᱛᱟᱞᱟᱝᱟ᱾ ᱠᱟᱛᱷᱟ ᱫᱚ ᱱᱚᱣᱟ ᱦᱩᱭᱩᱜ ᱠᱟᱱᱟ ᱡᱮ ᱱᱚᱣᱟ ᱟᱯᱮᱭᱟᱜ ᱱᱚᱣᱟ ᱵᱤᱫᱷᱟᱱ ᱥᱚᱵᱷᱟ ᱡᱟᱦᱟᱸ ᱱᱤᱛᱚᱜ ᱵᱟᱪᱷᱱᱟᱣ ᱡᱟᱦᱟᱸ ᱠᱟᱹᱢᱤ ᱦᱚᱨᱟ ᱛᱚᱸᱜᱮ ᱢᱮᱱᱟᱜᱼᱟ, ᱛᱚ ᱱᱚᱣᱟ ᱵᱟᱵᱚᱫ ᱛᱮ ᱟᱢᱟᱜ ᱪᱮᱫ ᱞᱟᱹᱭ ᱡᱮ ᱱᱚᱣᱟ ᱵᱤᱫᱷᱟᱱ ᱥᱚᱵᱷᱟ ᱨᱮ ᱪᱮᱫ ᱦᱮᱡ ᱫᱟᱲᱮᱭᱟᱜᱼᱟ? ᱡᱮᱮᱢᱮᱢ ᱦᱤᱡᱩᱜᱼᱟ ᱥᱮ ᱵᱤᱡᱮᱯᱤ ᱦᱤᱡᱩᱜᱼᱟ, ᱟᱜᱼᱥᱟᱨ ᱦᱤᱡᱩᱜᱼᱟ ᱥᱮ ᱩᱯᱟᱹᱞ ᱵᱟᱦᱟ, ᱪᱮᱫ ᱦᱮᱡ ᱫᱟᱲᱮᱭᱟᱜᱼᱟ? ᱚᱱᱟ ᱫᱚ ᱮᱱᱛᱮ ᱪᱮᱫ? ᱵᱟ, ᱟᱫᱚᱢ ᱵᱟᱲᱟᱭ ᱫᱟᱲᱮᱭᱟᱜ ᱠᱟᱱ ᱜᱮᱭᱟ ᱡᱮ ᱟᱯᱮ ᱥᱮᱫ ᱫᱚ ᱦᱚᱭ ᱦᱤᱸᱥᱤᱫ ᱪᱮᱫ ᱞᱮᱠᱟ ᱢᱮᱱᱟᱜᱼᱟ ᱱᱚᱣᱟ ᱵᱟᱪᱷᱱᱟᱣ ᱤᱫᱤ ᱠᱟᱛᱮ᱾ ᱦᱮᱸ? ᱦᱮᱸ? ᱪᱮᱫ ᱦᱮᱡ ᱫᱟᱲᱮᱭᱟᱜᱼᱟ? ᱟᱢᱟᱜ ᱪᱮᱫ ᱢᱚᱱᱮ ᱢᱮᱱᱟᱜᱼᱟ? ᱵᱤᱡᱮᱯᱤ ᱨᱮ᱾ ᱩᱯᱟᱹᱞ ᱵᱟᱦᱟ ᱦᱤᱡᱩᱜᱼᱟ? ᱟᱪᱪᱷᱟ, ᱴᱷᱤᱠ᱾ ᱟᱨᱚ ᱵᱚᱱ ᱠᱩᱞᱤ ᱠᱚᱣᱟ᱾ ᱦᱮᱸ, ᱟᱨᱚ ᱱᱚᱰᱮ ᱢᱮᱱᱟᱜ ᱠᱚᱣᱟ, ᱟᱨᱚ ᱱᱩᱠᱩ ᱡᱟᱦᱟᱸ ᱛᱤᱱᱟᱹᱜ ᱜᱚᱜᱚ ᱦᱚᱲ, ᱵᱟᱵᱟ ᱦᱚᱲ ᱢᱮᱱᱟᱜ ᱠᱚᱣᱟ᱾ ᱱᱟᱥᱮᱭᱟᱜ ᱜᱚᱢᱠᱮ, ᱢᱩᱨᱵᱤ, ᱱᱟᱥᱮᱭᱟᱜ, ᱱᱟᱥᱮᱭᱟᱜ ᱛᱤᱸᱜᱩ ᱞᱮᱱ ᱛᱟᱞᱟᱝ᱾ ᱱᱟᱯᱟᱭ ᱜᱮᱭᱟᱢ ᱛᱚ? ᱦᱮᱸ? ᱟᱹᱰᱤ ᱪᱮᱦᱨᱟᱢ ᱧᱮᱞᱚᱜ ᱠᱟᱱ ᱛᱟᱞᱟᱝᱟ ᱮᱠᱫᱚᱢ᱾ ᱱᱟᱥᱮᱭᱟᱜ ᱤᱧ ᱠᱩᱞᱤᱭᱮᱫ ᱢᱮᱭᱟ᱾ ᱟᱪᱪᱷᱟ, ᱟᱵᱮᱱ ᱵᱷᱳᱴ ᱮᱢ ᱜᱤᱰᱤ ᱠᱟᱱ ᱜᱮᱭᱟ ᱛᱚ? ᱦᱮᱸ᱾ ᱟᱪᱪᱷᱟ, ᱟᱢᱟᱜ ᱪᱮᱫ ᱢᱚᱱᱮ ᱦᱩᱭᱩᱜ ᱠᱟᱱᱟ ᱡᱮ ᱱᱚᱣᱟ ᱵᱤᱫᱷᱟᱱ ᱥᱚᱵᱷᱟ ᱨᱮ ᱱᱤᱭᱟᱹ ᱫᱷᱟᱣ ᱫᱚ ᱪᱮᱫ ᱦᱮᱡ ᱫᱟᱲᱮᱭᱟᱜᱼᱟ? ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱤᱡᱩᱜᱼᱟ? ᱤᱧᱟᱹᱜ ᱢᱚᱱᱮ ᱨᱮ, ᱤᱧᱟᱹᱜ ᱢᱚᱱᱮ ᱨᱮ ᱵᱚᱞᱮ? ᱦᱮᱸ, ᱟᱢᱟᱜ ᱢᱚᱱᱮ ᱨᱮ᱾ ᱪᱮᱫ ᱟᱜᱼᱥᱟᱨ ᱦᱩᱭᱩᱜᱼᱟ᱾ ᱟᱜᱼᱥᱟᱨ ᱦᱤᱡᱩᱜᱼᱟ, ᱪᱚᱞᱚ ᱴᱷᱤᱠ ᱜᱮᱭᱟ᱾ ᱟᱨᱚ ᱱᱚᱣᱟ ᱠᱚᱨᱮ ᱢᱮᱱᱟᱜ ᱠᱚᱣᱟ ᱟᱹᱰᱤ ᱜᱟᱱ, ᱱᱤᱭᱟᱹ ᱫᱚ ᱜᱚᱜᱚ ᱛᱟᱠᱚ, ᱵᱟᱵᱟ ᱛᱟᱠᱚ ᱢᱮᱱᱟᱜ ᱠᱚᱣᱟ᱾ ᱟᱨᱚ ᱵᱚᱱ ᱠᱩᱞᱤ ᱠᱚᱣᱟ ᱡᱮ ᱱᱚᱰᱮ ᱡᱟᱦᱟᱸ ᱵᱤᱫᱷᱟᱱ ᱥᱚᱵᱷᱟ ᱵᱟᱪᱷᱱᱟᱣ, ᱱᱚᱣᱟ ᱞᱤᱴᱤᱯᱟᱲᱟ ᱵᱤᱫᱷᱟᱱ ᱥᱚᱵᱷᱟ ᱨᱮ ᱵᱟᱪᱷᱱᱟᱣ ᱡᱟᱦᱟᱸ ᱫᱚ ᱱᱤᱛᱚᱜ ᱛᱚᱸᱜᱮ ᱢᱮᱱᱟᱜ ᱟᱠᱟᱫᱟ, ᱠᱟᱹᱢᱤ ᱦᱚᱨᱟ ᱡᱟᱦᱟᱸ ᱛᱚᱸᱜᱮ ᱢᱮᱱᱟᱜ ᱟᱠᱟᱫᱟ, ᱯᱨᱚᱪᱟᱨ ᱨᱮᱭᱟᱜ ᱠᱟᱹᱢᱤ ᱦᱚᱨᱟ ᱡᱟᱦᱟᱸ ᱛᱚᱸᱜᱮ ᱢᱮᱱᱟᱜ ᱟᱠᱟᱫᱟ, ᱱᱚᱣᱟ ᱵᱟᱵᱚᱫ ᱟᱨᱚ ᱵᱚᱱ ᱠᱩᱞᱤ ᱠᱚᱣᱟ᱾ ᱦᱮᱸ᱾ ᱟᱵᱚ ᱵᱚᱱ ᱧᱮᱞᱮᱫ ᱠᱟᱱ ᱜᱮᱭᱟ, ᱱᱚᱣᱟ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱦᱮᱡ ᱟᱠᱟᱱᱟ, ᱦᱟᱹᱴᱭᱟᱹ ᱨᱮᱠᱚ ᱫᱩᱲᱩᱵ ᱠᱟᱱᱟ, ᱟᱨ ᱥᱟᱶᱛᱮ ᱟᱵᱚ ᱵᱚᱱ ᱧᱮᱞᱮᱫ ᱠᱚᱣᱟ᱾ ᱪᱮᱫ ᱮᱢ ᱟᱹᱠᱷᱨᱤᱧ ᱮᱫᱟ? ᱪᱮᱫ ᱮᱢ ᱟᱹᱠᱷᱨᱤᱧ ᱮᱫᱟ ᱦᱳ? ᱱᱚᱣᱟ ᱫᱚ ᱪᱮᱫ ᱠᱟᱱᱟ? ᱥᱟᱝ ᱠᱟᱱᱟ᱾ ᱥᱟᱝ ᱠᱟᱱᱟ᱾ ᱛᱤᱱᱟᱹᱜ ᱴᱟᱠᱟ ᱠᱮᱡᱤ? 50 ᱴᱟᱠᱟ ᱠᱮᱡᱤ ᱞᱮ ᱟᱹᱠᱷᱨᱤᱧ ᱪᱟᱵᱟ ᱠᱮᱫᱟ᱾ 50 ᱴᱟᱠᱟ ᱠᱮᱡᱤ᱾ ᱟᱪᱪᱷᱟ, ᱵᱷᱳᱴᱮᱢ ᱜᱤᱰᱤᱭᱮᱫ ᱠᱟᱱᱟ? ᱦᱮᱸ? ᱵᱷᱳᱴᱮᱢ ᱜᱤᱰᱤᱭᱮᱫ ᱠᱟᱱ ᱜᱮᱭᱟ ᱛᱚ? ᱦᱮᱸ, ᱦᱮᱸ᱾ ᱟᱪᱪᱷᱟ, ᱵᱷᱳᱴᱮᱢ ᱜᱤᱰᱤᱭᱮᱫ ᱠᱟᱱ ᱜᱮᱭᱟ, ᱪᱮᱫ ᱢᱚᱱᱮ ᱦᱩᱭᱩᱜ ᱠᱟᱱᱟ ᱱᱤᱭᱟᱹ ᱫᱷᱟᱣ ᱱᱚᱣᱟ ᱟᱯᱮᱭᱟᱜ ᱱᱚᱣᱟ ᱞᱤᱴᱤᱯᱟᱲᱟ ᱵᱤᱫᱷᱟᱱ ᱥᱚᱵᱷᱟ ᱨᱮ ᱪᱮᱫ ᱦᱮᱡ ᱫᱟᱲᱮᱭᱟᱜᱼᱟ? ᱟᱜᱼᱥᱟᱨ ᱥᱮ ᱩᱯᱟᱹᱞ ᱵᱟᱦᱟ ᱦᱤᱡᱩᱜᱼᱟ? ᱩᱯᱟᱹᱞ ᱵᱟᱦᱟ᱾ ᱪᱮᱫᱟᱜ ᱵᱚᱞᱮ? ᱟᱨ ᱩᱱᱤ ᱜᱮᱞᱮ ᱠᱩᱥᱤᱭᱟᱜᱼᱟ᱾ ᱪᱮᱫᱟᱜ? ᱪᱮᱫᱟᱜ ᱵᱟᱝ? ᱱᱚᱰᱮ ᱢᱟ ᱡᱮᱮᱢᱮᱢ ᱮ ᱛᱟᱦᱮᱸ ᱠᱟᱱᱟ, ᱠᱳᱣᱟᱞᱤᱥᱚᱱ ᱠᱷᱚᱱ ᱵᱮᱥᱤᱭᱟ, ᱢᱮᱱᱠᱷᱟᱱ ᱵᱤᱡᱮᱯᱤ ᱪᱮᱫᱟᱜ? ᱡᱚᱞᱦᱟ ᱨᱟᱡᱽ᱾ ᱚᱱᱮ ᱵᱷᱟᱨᱚᱛ ᱡᱷᱟᱲᱠᱷᱚᱸᱰ ᱥᱟᱱᱛᱟᱲ ᱯᱟᱨᱜᱟᱱᱟ ᱪᱟᱵᱟᱭᱮᱱᱟ, ᱡᱚᱞᱦᱟ ᱯᱟᱨᱜᱟᱱᱟ ᱦᱩᱭᱱᱟ᱾ ᱪᱤᱠᱟᱹᱛᱮᱢ ᱟᱹᱭᱠᱟᱹᱣ ᱠᱮᱫᱟ ᱥᱟᱱᱛᱟᱲ ᱯᱟᱨᱜᱟᱱᱟ ᱪᱟᱵᱟ? ᱦᱮᱸ, ᱪᱟᱵᱟᱜ ᱠᱟᱱᱟ, ᱤᱧ ᱵᱟᱰᱟᱭ ᱠᱟᱱᱟ᱾ ᱟᱫᱚ ᱞᱟᱹᱭᱟᱹᱧ ᱢᱮ᱾ ᱟᱫᱚ ᱡᱚᱞᱦᱟ ᱠᱚ ᱵᱚᱞᱚᱜ ᱠᱟᱱᱟ, ᱦᱟᱢᱟᱨ ᱛᱩᱢᱟᱨ ᱠᱚ ᱨᱚᱲ ᱮᱫᱟ, ᱟᱨ ᱦᱚᱲ ᱫᱚ ᱵᱟᱠᱚ ᱨᱚᱲ ᱫᱟᱲᱮᱭᱟᱜ ᱠᱟᱱᱟ᱾ ᱦᱚᱲᱟᱜ ᱡᱟᱭᱜᱟ ᱪᱟᱞᱟᱜ ᱠᱟᱱ ᱛᱟᱠᱚᱣᱟ᱾ ᱟᱪᱪᱷᱟ, ᱯᱮᱲᱟ ᱠᱚ, ᱱᱚᱣᱟ ᱪᱮᱫ ᱮᱢ ᱟᱹᱠᱷᱨᱤᱧ ᱮᱫᱟ? ᱥᱩᱛᱱᱤ ᱠᱟᱱᱟ, ᱥᱩᱛᱱᱤ᱾ ᱥᱩᱛᱱᱤ, ᱱᱚᱣᱟ ᱫᱚ ᱪᱮᱫ ᱞᱮᱠᱟ ᱠᱚ ᱡᱚᱢᱟ? ᱱᱚᱣᱟ ᱫᱚ ᱤᱥᱤᱱ ᱴᱷᱤᱠᱟᱜ ᱠᱟᱱᱟ, ᱛᱩᱨᱟᱹᱛ ᱞᱟᱡ ᱨᱮᱢ ᱡᱚᱢ ᱞᱮᱠᱷᱟᱡ ᱜᱮ᱾ ᱟᱪᱪᱷᱟ, ᱟᱪᱪᱷᱟ᱾ ᱱᱚᱣᱟ ᱫᱚ ᱵᱩᱨᱩ ᱨᱮ ᱧᱟᱢᱚᱜᱼᱟ? ᱱᱟᱥᱮᱭᱟᱜ ᱵᱤᱞᱟᱥ, ᱱᱚᱣᱟ ᱱᱟᱥᱮᱭᱟᱜ ᱩᱫᱩᱜ ᱢᱮ᱾ ᱟᱪᱪᱷᱟ, ᱱᱚᱣᱟ ᱫᱚ ᱚᱠᱟᱨᱮ ᱧᱟᱢᱚᱜᱼᱟ? ᱟᱞᱮ ᱥᱮᱫ ᱫᱚ ᱱᱚᱣᱟ ᱠᱚᱫᱚ ᱵᱟᱝ ᱧᱟᱢᱚᱜ ᱛᱟᱦᱮᱱᱟ᱾ ᱵᱟᱝ ᱧᱟᱢᱚᱜᱼᱟ ᱱᱚᱣᱟ ᱫᱚ᱾ ᱟᱪᱪᱷᱟ, ᱟᱪᱪᱷᱟ, ᱱᱚᱣᱟ ᱫᱚ ᱨᱚᱦᱚᱭ ᱠᱟᱫᱟ ᱠᱚ᱾ ᱢᱟᱱᱮ ᱪᱮᱫ ᱠᱚ ᱢᱮᱛᱟᱜᱼᱟ? ᱥᱩᱛᱱᱤ? ᱥᱩᱛᱱᱤ᱾ ᱱᱚᱣᱟ ᱫᱚ ᱛᱤᱠᱤ ᱠᱚᱨᱟ ᱜᱮᱭᱟ? ᱱᱚᱣᱟ ᱫᱚ ᱥᱟᱵᱚᱞ ᱥᱟᱝ᱾ ᱵᱟ, ᱱᱚᱣᱟ ᱫᱚᱧ ᱵᱟᱲᱟᱭ ᱜᱮᱭᱟ᱾ ᱱᱚᱣᱟ ᱫᱚ ᱵᱟᱹᱧ ᱧᱮᱞ ᱠᱟᱫ ᱛᱟᱦᱮᱱᱟ᱾ ᱟᱪᱪᱷᱟ, ᱜᱚᱜᱚ, ᱟᱢᱟᱜ ᱪᱮᱫ ᱮᱢ ᱢᱮᱱ? ᱱᱤᱭᱟᱹ ᱫᱷᱟᱣ ᱫᱚ ᱪᱮᱫ ᱦᱮᱡ ᱫᱟᱲᱮᱭᱟᱜᱼᱟ ᱱᱚᱣᱟ ᱵᱤᱫᱷᱟᱱ ᱥᱚᱵᱷᱟ ᱨᱮ? ᱪᱮᱫ ᱦᱮᱡ ᱫᱟᱲᱮᱭᱟᱜᱼᱟ? ᱟᱢᱟᱜ ᱪᱮᱫ ᱢᱮᱱ? ᱢᱚᱱ? ᱪᱮᱫ ᱞᱮᱠᱟ ᱱᱚᱣᱟ ᱫᱚ, ᱪᱮᱫ ᱞᱮᱠᱟ? ᱪᱮᱫ ᱞᱮᱠᱟ ᱨᱚᱲᱮᱫ ᱠᱟᱱᱛᱮ, ᱪᱮᱫ ᱞᱮᱠᱟ ᱨᱚᱲ ᱵᱟᱝ ᱠᱟᱱᱛᱮ? ᱦᱮᱸ? ᱤᱱᱫᱤᱨ ᱥᱟᱦᱟᱱ ᱠᱟᱜᱚᱡᱽ᱾ ᱟᱪᱪᱷᱟ, ᱪᱚᱞᱚ, ᱴᱷᱤᱠ ᱜᱮᱭᱟ᱾ ᱟᱨ ᱵᱚᱱ ᱠᱩᱞᱤ ᱠᱚᱣᱟ ᱱᱚᱰᱮ ᱟᱹᱰᱤ ᱜᱟᱱ ᱡᱚᱱ ᱠᱚ᱾ ᱜᱚᱝᱠᱮ, ᱱᱟᱯᱟᱭ ᱜᱮ? ᱟᱪᱪᱷᱟ, ᱟᱹᱰᱤ ᱢᱚᱡᱽ ᱜᱮᱢ ᱧᱮᱞᱚᱜ ᱠᱟᱱ ᱛᱟᱞᱟᱝᱟ᱾ ᱟᱸᱡᱚᱢ ᱢᱮᱥᱮ ᱱᱟᱥᱮᱭᱟᱜ, ᱟᱸᱡᱚᱢ ᱞᱮᱢ ᱥᱮ, ᱚᱠᱟᱢ ᱪᱟᱞᱟᱜ ᱠᱟᱱ ᱛᱟᱞᱟᱝᱟ? ᱠᱟᱛᱷᱟ ᱫᱚ ᱱᱚᱣᱟ ᱦᱩᱭᱩᱜ ᱠᱟᱱᱟ, ᱵᱷᱳᱴᱮᱢ ᱜᱤᱰᱤᱭᱮᱫ ᱠᱟᱱ ᱜᱮᱭᱟ ᱛᱚ? ᱟᱸᱡᱚᱢ ᱢᱮᱥᱮ᱾ ᱮᱠᱟᱞ ᱟᱹᱰᱤ ᱜᱟᱱ ᱦᱚᱲ ᱫᱚ ᱞᱟᱹᱭ ᱫᱚᱠᱚ ᱵᱚᱛᱚᱨᱚᱜ ᱠᱟᱱᱟ, ᱟᱹᱰᱤ ᱜᱟᱱ ᱦᱚᱲ ᱫᱚᱠᱚ ᱞᱟᱹᱭᱮᱫ ᱠᱟᱱᱟ ᱡᱮ ᱱᱤᱭᱟᱹ ᱫᱷᱟᱣ ᱱᱚᱣᱟ ᱵᱤᱫᱷᱟᱱ ᱥᱚᱵᱷᱟ ᱨᱮ ᱪᱮᱫ ᱦᱮᱡ ᱫᱟᱲᱮᱭᱟᱜᱼᱟ, ᱚᱨᱡᱚ ᱵᱟᱹᱠᱤ ᱢᱮᱱᱟᱜ ᱟᱠᱟᱫᱟ, ᱢᱮᱱᱠᱷᱟᱱ ᱚᱨᱡᱚ ᱞᱟᱦᱟᱨᱮ ᱡᱟᱦᱟᱸ ᱡᱚᱱᱛᱟᱣᱟᱜ ᱡᱟᱦᱟᱸ ᱨᱟᱭ ᱢᱮᱱᱟᱜ ᱟᱠᱟᱫᱟ, ᱚᱱᱟ ᱵᱟᱵᱚᱫ ᱛᱮ ᱟᱵᱚ ᱵᱚᱱ ᱟᱸᱡᱚᱢᱮᱫ ᱠᱟᱱᱟ ᱩᱱᱠᱩ ᱠᱚ, ᱟᱨ ᱵᱚᱱ ᱠᱩᱞᱤ ᱠᱚᱣᱟ᱾ ᱱᱚᱰᱮ ᱵᱚᱱ ᱧᱮᱞᱮᱫ ᱠᱚᱣᱟ ᱜᱚᱜᱚ ᱛᱟᱠᱚ ᱠᱚ ᱦᱮᱡ ᱠᱟᱱᱟ, ᱵᱚᱱ ᱧᱮᱞᱮᱫ ᱠᱚᱣᱟ ᱜᱚᱜᱚ ᱛᱟᱠᱚ ᱠᱚ ᱦᱮᱡ ᱠᱟᱱᱟ᱾ ᱱᱚᱜᱼᱚᱭ ᱟᱵᱚ ᱵᱚᱱ ᱧᱮᱞᱮᱫᱟ ᱡᱮ ᱱᱚᱰᱮ ᱦᱚᱲᱮᱡ ᱫᱟᱹᱞ ᱢᱮᱱᱟᱜᱼᱟ, ᱱᱚᱜᱼᱚᱭ ᱵᱚᱱ ᱧᱮᱞᱮᱫ ᱠᱟᱱᱟ ᱱᱚᱰᱮ ᱟᱹᱰᱤᱜᱟᱱ ᱱᱚᱣᱟ ᱵᱚᱱ ᱧᱮᱞ ᱧᱟᱢᱮᱫ ᱠᱟᱱᱟ ᱡᱮ ᱱᱚᱰᱮ ᱵᱩᱴ ᱠᱟᱱᱟ, ᱱᱚᱣᱟ ᱠᱚ ᱟᱹᱰᱤ ᱟᱹᱰᱤ ᱴᱚᱴᱷᱟ ᱠᱷᱚᱱ ᱱᱚᱰᱮ ᱠᱚ ᱦᱮᱡ ᱠᱟᱱᱟ ᱟᱨ ᱱᱚᱰᱮ ᱠᱚ ᱟᱹᱠᱷᱨᱤᱧᱮᱫ ᱠᱟᱱᱟ᱾ ᱟᱹᱠᱷᱨᱤᱧ ᱛᱩᱞᱩᱡ ᱛᱮ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱡᱟᱹᱥᱛᱤ ᱠᱟᱭᱛᱮ ᱫᱚ ᱟᱵᱚ ᱟᱹᱫᱤᱵᱟᱹᱥᱤ ᱡᱟᱦᱟᱸ ᱛᱤᱱᱟᱹᱜ ᱢᱮᱱᱟᱜ ᱟᱠᱟᱫ ᱵᱚᱱᱟ, ᱥᱚᱵ ᱪᱟᱥᱵᱟᱥ ᱥᱟᱞᱟᱜ ᱡᱚᱲᱟᱣ ᱢᱮᱱᱟᱜ ᱟᱠᱟᱫ ᱠᱚᱣᱟ ᱟᱨ ᱦᱟᱹᱠᱩ ᱠᱚ ᱟᱹᱠᱷᱨᱤᱧᱮᱫ ᱠᱟᱱᱟ᱾ ᱟᱪᱪᱷᱟ ᱜᱚᱢᱠᱮ, ᱱᱟᱯᱟᱭ ᱜᱮ? ᱡᱚᱦᱟᱨ ᱜᱮ, ᱱᱟᱯᱟᱭ ᱜᱮᱭᱟᱢ ᱛᱚ? ᱟᱪᱪᱷᱟ, ᱱᱚᱣᱟ ᱪᱮᱫ ᱠᱟᱱᱟ ᱱᱚᱣᱟ ᱠᱚᱫᱚ? ᱦᱚᱲᱮᱡ ᱫᱟᱹᱞ? ᱢᱟᱹᱥᱨᱤ, ᱢᱟᱹᱥᱨᱤ᱾ ᱟᱪᱪᱷᱟ, ᱢᱟᱹᱥᱨᱤ᱾ ᱟᱨ ᱱᱚᱣᱟ ᱛᱩᱲᱤ ᱠᱟᱱᱟ ᱵᱟᱝ? ᱦᱮᱸ᱾ ᱟᱪᱪᱷᱟ, ᱠᱟᱛᱷᱟ ᱦᱩᱭᱩᱜ ᱠᱟᱱᱟ ᱡᱮ ᱱᱚᱣᱟ ᱵᱤᱫᱷᱟᱱ ᱥᱚᱵᱷᱟ ᱨᱮ ᱪᱮᱫ ᱦᱮᱡ ᱫᱟᱲᱮᱭᱟᱜᱼᱟ ᱱᱤᱭᱟᱹ ᱫᱷᱟᱣ? ᱦᱮᱸ? ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱤᱡᱩᱜᱼᱟ? ᱩᱯᱟᱹᱞ ᱵᱟᱦᱟ ᱦᱤᱡᱩᱜᱼᱟ᱾ ᱩᱯᱟᱹᱞ ᱵᱟᱦᱟ, ᱪᱮᱫᱟᱜ ᱵᱚᱞᱮ? ᱚᱱᱠᱟ ᱜᱮ ᱩᱱᱤ ᱵᱤᱠᱟᱥᱮ ᱠᱟᱹᱢᱤᱭᱮᱫ ᱛᱟᱞᱮᱭᱟ᱾ ᱟᱨ ᱟᱜᱼᱥᱟᱨ ᱫᱚ ᱩᱱᱟᱹᱜ ᱫᱤᱱ ᱠᱷᱚᱱ ᱢᱮᱱᱟᱭᱟ ᱱᱚᱰᱮ᱾ ᱦᱮᱸ, ᱵᱟᱭ ᱠᱟᱹᱢᱤ ᱠᱟᱫᱟ᱾ ᱟᱫᱚ ᱪᱮᱫᱟᱜ ᱵᱟᱭ ᱠᱟᱹᱢᱤ ᱠᱟᱫᱟ? ᱵᱟᱭ ᱠᱟᱹᱢᱤ ᱠᱟᱫᱟ᱾ ᱪᱮᱫ ᱠᱚ ᱵᱟᱭ ᱠᱟᱹᱢᱤ ᱠᱟᱫᱟ? ᱪᱮᱫ ᱦᱚᱸ ᱵᱟᱝ ᱦᱩᱭ ᱠᱟᱱᱟ ᱪᱮᱫ ᱜᱮ᱾ ᱟᱪᱪᱷᱟ, ᱜᱚᱜᱚ, ᱟᱢ ᱪᱮᱫ ᱮᱢ ᱞᱟᱹᱭᱟ? ᱪᱮᱫ ᱦᱮᱡ ᱫᱟᱲᱮᱭᱟᱜᱼᱟ? ᱨᱚᱲ ᱢᱮ ᱡᱟᱦᱟᱸᱴᱟᱜ ᱜᱮ᱾ ᱪᱮᱫ ᱤᱧ ᱢᱮᱱᱟ ᱤᱧ ᱫᱚ? ᱢᱟ ᱞᱟᱹᱭ ᱢᱮ, ᱪᱮᱫ ᱠᱚ ᱦᱮᱡ ᱫᱟᱲᱮᱭᱟᱜᱼᱟ? ᱢᱟᱱᱮ ᱩᱯᱟᱹᱞ ᱵᱟᱦᱟ ᱦᱤᱡᱩᱜᱼᱟ ᱥᱮ ᱡᱮ ᱟᱜᱼᱥᱟᱨ ᱦᱤᱡᱩᱜᱼᱟ? ᱟᱪᱪᱷᱟ, ᱟᱜᱼᱥᱟᱨ ᱦᱤᱡᱩᱜᱼᱟ᱾ ᱴᱷᱤᱠ᱾ ᱟᱪᱪᱷᱟ᱾ ᱡᱚᱛᱚ ᱠᱟᱹᱢᱤ ᱠᱟᱫᱟ ᱩᱱᱤ ᱫᱚ᱾ ᱟᱪᱪᱷᱟ, ᱪᱮᱫ ᱠᱚ ᱟᱢ ᱫᱚ? ᱡᱚᱛᱚ, ᱪᱮᱫ ᱠᱚ ᱢᱮᱱᱟ, ᱵᱤᱡᱽᱞᱤ ᱨᱮᱭᱟᱜ ᱦᱚᱸ ᱮᱢᱟ ᱯᱮ ᱠᱮᱫᱟ, ᱟᱨ ᱡᱚᱛᱚ ᱢᱟᱭᱟ ᱡᱳᱡᱚᱱᱟ ᱦᱚᱸ ᱮᱢ ᱫᱟ, ᱟᱨ ᱡᱚᱛᱚ ᱫᱤᱥᱚᱢ ᱨᱮᱱ ᱦᱚᱲᱮ ᱧᱮᱞᱮᱫ ᱠᱚᱣᱟ᱾ ᱟᱨ ᱢᱳᱫᱤ ᱥᱚᱨᱠᱟᱨ ᱫᱚ ᱪᱮᱫ ᱦᱚᱸ ᱵᱟᱭ ᱧᱮᱞ ᱫᱟ᱾ ᱦᱚᱲᱮ ᱡᱷᱟᱜᱽᱲᱟ ᱦᱚᱪᱚ ᱠᱚᱣᱟ, ᱯᱚᱭᱥᱟᱭ ᱵᱚᱫᱚᱞᱟ᱾ ᱦᱚᱲ ᱤᱱᱟᱹᱜ ᱰᱷᱮᱨ ᱴᱟᱠᱟ ᱪᱟᱞᱟᱣ ᱮᱱᱟ, ᱫᱟᱜ ᱨᱮ ᱪᱟᱞᱟᱣ ᱮᱱᱟ ᱚᱱᱟ ᱴᱟᱠᱟ᱾ ᱦᱚᱲ ᱫᱤᱠᱩ ᱜᱮᱭ ᱵᱮᱸᱜᱮᱫ ᱠᱚᱣᱟ, ᱦᱚᱲ ᱫᱚ ᱵᱟᱭ ᱵᱮᱸᱜᱮᱫ ᱠᱚᱣᱟ᱾ ᱦᱚᱲ ᱦᱚᱯᱚᱱ ᱫᱚ ᱤᱭᱟᱹᱭᱮᱱᱟ᱾ ᱟᱢ ᱢᱟᱭᱟ ᱥᱚᱢᱢᱟᱱ ᱭᱳᱡᱚᱱᱟ ᱨᱮ ᱞᱟᱵᱷ ᱮᱢ ᱧᱟᱢ ᱮᱫᱟ? ᱤᱧ ᱫᱚ ᱞᱟᱵᱷ ᱫᱚ ᱵᱟᱹᱧ ᱧᱟᱢ ᱠᱟᱫᱟ, ᱢᱮᱱᱠᱷᱟᱱ ᱤᱧ ᱫᱚᱧ ᱫᱟᱬᱟᱱ ᱠᱟᱱᱟ ᱦᱟᱱᱛᱮ ᱱᱟᱛᱮ, ᱚᱱᱟ ᱤᱭᱟᱹᱛᱮ ᱵᱟᱹᱧ ᱦᱟᱛᱟᱣ ᱠᱟᱫᱟ᱾ ᱟᱢ ᱫᱚ ᱞᱟᱵᱷ ᱵᱟᱭ ᱧᱟᱢ ᱮᱫᱟ᱾ ᱟᱪᱪᱷᱟ, ᱴᱷᱤᱠ᱾ ᱟᱨᱦᱚᱸ ᱜᱚᱜᱚ ᱛᱟᱠᱚ ᱢᱮᱱᱟᱜ ᱠᱚᱣᱟ, ᱠᱩᱲᱤ᱾ ᱟᱪᱪᱷᱟ ᱫᱟᱹᱭ, ᱪᱮᱫ ᱮᱢ ᱟᱹᱠᱷᱨᱤᱧ ᱠᱮᱫᱟ ᱥᱮ ᱮᱢ ᱠᱤᱨᱤᱧ ᱮᱫᱟ? ᱟᱪᱪᱷᱟ, ᱟᱪᱪᱷᱟ᱾ ᱟᱪᱪᱷᱟ, ᱠᱟᱛᱷᱟ ᱫᱚ ᱱᱚᱣᱟ ᱦᱩᱭᱩᱜ ᱠᱟᱱᱟ ᱡᱮ ᱱᱚᱣᱟ ᱞᱤᱴᱤᱯᱟᱲᱟ ᱵᱤᱫᱷᱟᱱ ᱥᱚᱵᱷᱟ ᱨᱮ ᱪᱮᱫ ᱦᱮᱡ ᱫᱟᱲᱮᱭᱟᱜᱼᱟ? ᱱᱚᱛᱮ ᱪᱮᱫ? ᱵᱟᱹᱧ ᱞᱟᱹᱭ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱜᱚᱝᱠᱮ, ᱱᱟᱯᱟᱭ ᱜᱮᱭᱟᱢ ᱛᱚ? ᱜᱚᱝᱠᱮ ᱦᱳ, ᱦᱮᱸ? ᱱᱟᱯᱟᱭ ᱜᱮᱭᱟᱢ ᱛᱚ? ᱟᱯᱮ ᱥᱮᱫ ᱯᱮᱲᱟᱧ ᱦᱮᱡ ᱠᱟᱱᱟ, ᱵᱟᱢ ᱨᱚᱲᱟᱹᱧ ᱠᱟᱱᱟ, ᱟᱫᱚ ᱠᱚᱢ ᱥᱮ ᱠᱚᱢ ᱛᱚ ᱥᱤᱵᱤᱞ ᱨᱚᱲᱟᱹᱧ ᱢᱮ, ᱵᱟᱢ ᱨᱚᱲᱟᱹᱧ ᱠᱷᱟᱱ ᱫᱚ ᱪᱤᱠᱟᱹᱛᱤᱧ ᱵᱩᱡᱷᱟᱹᱣᱟ? ᱟᱨ ᱟᱹᱰᱤ ᱥᱟᱺᱜᱤᱧ ᱠᱷᱚᱱᱤᱧ ᱦᱮᱡ ᱠᱟᱱᱟ, ᱠᱟᱛᱷᱟ ᱫᱚ ᱱᱚᱣᱟ ᱦᱩᱭᱩᱜ ᱠᱟᱱᱟ ᱡᱮ ᱟᱯᱮ ᱱᱚᱣᱟ ᱵᱤᱫᱷᱟᱱ ᱥᱚᱵᱷᱟ ᱨᱮ, ᱤᱧ ᱫᱚᱧ ᱦᱮᱡ ᱠᱟᱱᱟ ᱟᱹᱰᱤ ᱥᱟᱺᱜᱤᱧ ᱠᱷᱚᱱ, ᱡᱟᱢᱛᱟᱲᱟ ᱠᱷᱚᱱᱤᱧ ᱦᱮᱡ ᱠᱟᱱᱟ᱾ ᱦᱮᱸ᱾ ᱠᱟᱛᱷᱟ ᱫᱚ ᱱᱚᱣᱟ ᱦᱩᱭᱩᱜ ᱠᱟᱱᱟ ᱡᱮ ᱱᱚᱣᱟ ᱟᱯᱮ ᱞᱤᱴᱤᱯᱟᱲᱟ ᱵᱤᱫᱷᱟᱱ ᱥᱚᱵᱷᱟ ᱨᱮ, ᱦᱮᱸ, ᱚᱠᱚᱭ ᱦᱮᱡ ᱫᱟᱲᱮᱭᱟᱜᱼᱟ? JMM ᱦᱮᱡ ᱫᱟᱲᱮᱭᱟᱜᱼᱟ ᱥᱮ BJP ᱦᱮᱡ ᱫᱟᱲᱮᱭᱟᱜᱼᱟ? ᱦᱚ, ᱚᱱᱟ ᱵᱚᱞᱮ? ᱦᱮᱸ᱾ ᱡᱮ ᱚᱠᱚᱭ ᱦᱮᱡ ᱫᱟᱲᱮᱭᱟᱜᱼᱟ? ᱵᱷᱳᱴ ᱟᱢ ᱡᱟᱦᱟᱸᱭ ᱮᱢᱟ, ᱚᱱᱟ ᱫᱚ ᱡᱩᱫᱟᱹ ᱠᱟᱛᱷᱟ ᱠᱟᱱᱟ᱾ ᱦᱮᱸ᱾ ᱚᱠᱚᱭ ᱦᱮᱡ ᱫᱟᱲᱮᱭᱟᱜᱼᱟ? ᱱᱚᱰᱮ ᱞᱮ ᱢᱮᱱᱫᱟ BJP᱾ ᱪᱮᱫᱟᱜ ᱵᱚᱞᱮ? ᱩᱱᱤ ᱠᱟᱹᱢᱤᱭᱟ ᱢᱚᱡᱽ ᱛᱮ᱾ ᱠᱟᱹᱢᱤᱭᱟᱭ? ᱦᱮᱸ᱾ ᱟᱨ JMM ᱫᱚ ᱵᱟᱭ ᱠᱟᱹᱢᱤ ᱠᱟᱫᱟ ᱥᱮ ᱪᱮᱫ? ᱦᱮᱸ, ᱵᱟᱭ ᱠᱟᱹᱢᱤᱭᱮᱫᱟ᱾ ᱩᱱᱤ ᱢᱟ 44 ᱵᱚᱪᱷᱚᱨ ᱠᱷᱚᱱ ᱡᱟᱹᱥᱛᱤ ᱱᱚᱰᱮ ᱛᱟᱦᱮᱸ ᱠᱟᱱᱟᱭ᱾ ᱦᱮᱸ, ᱦᱮᱸ, ᱦᱮᱸ᱾ ᱵᱟᱭ, ᱚᱱᱟ ᱪᱮᱫ ᱠᱚᱪᱚ ᱟᱹᱰᱤ ᱵᱟᱹᱲᱤᱡ ᱮ ᱠᱟᱹᱢᱤ ᱠᱟᱱᱟ, ᱡᱮᱦᱮᱞ ᱠᱚ ᱤᱫᱤᱭᱮᱫᱮ ᱠᱟᱱᱟ᱾ ᱟᱪᱪᱷᱟ, ᱟᱪᱪᱷᱟ᱾ ᱵᱟᱹᱲᱤᱡ ᱜᱮ ᱠᱟᱹᱢᱤᱭᱮᱫᱟ ᱩᱱᱤ ᱫᱚ᱾ ᱟᱪᱪᱷᱟ, ᱚᱠᱚᱭ ᱡᱮᱦᱮᱞ ᱠᱚ ᱵᱷᱮᱡᱟ ᱠᱮᱫᱮᱭᱟ? ᱦᱮᱸ, ᱦᱮᱢᱟᱱᱛ ᱥᱚᱨᱮᱱ᱾ ᱦᱮᱢᱟᱱᱛ ᱥᱚᱨᱮᱱ ᱫᱚ ᱚᱠᱚᱭ ᱵᱷᱮᱡᱟ ᱠᱮᱫᱮᱭᱟ ᱡᱮᱦᱮᱞ ᱫᱚ? ᱚᱠᱚᱭ ᱵᱟᱲᱟᱭ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱢᱟᱱᱮ ᱟᱢᱟᱜ ᱪᱮᱫ ᱞᱟᱹᱭ, ᱢᱟᱱᱮ ᱦᱮᱢᱚᱱᱛ ᱥᱚᱨᱮᱱ ᱠᱚ ᱵᱷᱮᱡᱟᱣ ᱠᱮᱫᱮᱭᱟ, ᱚᱱᱟ ᱞᱟᱹᱜᱤᱫ ᱛᱮ ᱵᱷᱳᱴ ᱵᱟᱢ ᱜᱤᱰᱤᱭᱟ ᱥᱮ ᱪᱮᱫ? ᱦᱮᱸ, ᱚᱱᱟᱜᱮ ᱵᱟᱭ ᱩᱨ ᱫᱟ᱾ ᱴᱷᱤᱠ ᱜᱮᱭᱟ, ᱟᱹᱰᱤ ᱱᱟᱯᱟᱭ᱾ ᱜᱚᱢᱠᱮ, ᱟᱢᱟᱜ, ᱱᱟᱯᱟᱭ ᱜᱮ? ᱦᱮᱸ, ᱱᱟᱯᱟᱭ ᱜᱮᱭᱟᱢ ᱛᱚ? ᱠᱟᱛᱷᱟ ᱫᱚ ᱱᱚᱣᱟ ᱦᱩᱭᱩᱜ ᱠᱟᱱᱟ ᱡᱮ ᱵᱷᱳᱴ ᱯᱟᱛᱟ ᱢᱟ ᱮᱛᱚᱦᱚᱵ ᱠᱟᱱᱟ, ᱟᱨ ᱱᱚᱣᱟ ᱯᱟᱛᱟ ᱨᱮ ᱟᱵᱚ ᱵᱚᱱ ᱥᱮᱞᱮᱫᱚᱜᱼᱟ, ᱱᱚᱣᱟ ᱯᱟᱛᱟ ᱨᱮᱵᱚᱱ ᱡᱟᱨᱣᱟᱜᱼᱟ ᱨᱟᱹᱥᱠᱟᱹ ᱥᱟᱞᱟᱜ᱾ ᱪᱮᱫᱟᱜ ᱥᱮ ᱟᱵᱚᱨᱮᱱ ᱱᱤᱛᱚᱜ ᱡᱟᱦᱟᱸᱭ 5 ᱵᱚᱪᱷᱚᱨ ᱟᱵᱚ ᱡᱟᱦᱟᱸᱭ ᱧᱮᱞ ᱵᱚᱱᱟ, ᱟᱵᱚᱣᱟᱜ ᱟᱛᱳ ᱴᱚᱴᱷᱟ ᱡᱟᱦᱟᱸᱭ ᱩᱛᱱᱟᱹᱣᱟᱭ, ᱩᱱᱤ ᱵᱚᱱ ᱱᱤᱛᱚᱜ ᱵᱷᱳᱴ ᱵᱚᱱ ᱮᱢᱟᱭᱟ᱾ ᱠᱟᱛᱷᱟ ᱱᱚᱣᱟ ᱦᱩᱭᱩᱜ ᱠᱟᱱᱟ ᱡᱮ ᱱᱤᱭᱟᱹ ᱫᱷᱟᱣ ᱨᱮᱭᱟᱜ ᱡᱟᱦᱟᱸ ᱵᱷᱳᱴ ᱱᱚᱣᱟ ᱯᱟᱛᱟ ᱨᱮ ᱚᱠᱚᱭ ᱱᱚᱣᱟ ᱨᱮ ᱦᱮᱡ ᱫᱟᱲᱮᱭᱟᱜᱼᱟ? ᱟᱸᱜᱼᱥᱟᱨ ᱦᱤᱡᱩᱜᱼᱟ ᱥᱮ ᱩᱯᱟᱹᱞ ᱵᱟᱦᱟ ᱦᱤᱡᱩᱜᱼᱟ? ᱟᱢᱟᱜ ᱪᱮᱫ ᱢᱚᱱᱮ ᱢᱮᱱᱫᱟ? ᱚᱠᱚᱭ ᱦᱚᱲ ᱤᱧ ᱪᱤᱠᱟᱹᱛᱤᱧ ᱞᱟᱹᱭ ᱫᱟᱲᱮᱭᱟᱜᱼᱟ ᱚᱱᱟ ᱫᱚ? ᱟᱢᱟᱜ ᱢᱚᱱᱮ ᱪᱮᱫ ᱮ ᱢᱮᱱᱫᱟ, ᱪᱮᱫ ᱦᱮᱡ ᱫᱟᱲᱮᱭᱟᱜᱼᱟ? ᱢᱟ ᱡᱚᱵᱟᱵ ᱤᱭᱟᱹ᱾ ᱞᱟᱹᱭ ᱢᱮᱥᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱟᱹᱰᱤ ᱱᱟᱯᱟᱭ᱾ ᱫᱟᱹᱭ, ᱱᱟᱥᱮᱭᱟᱜ ᱤᱧ ᱠᱩᱞᱤ ᱫᱟᱲᱮᱭᱟᱢᱟ? ᱦᱟᱯᱮ, ᱱᱟᱥᱮᱭᱟᱜ ᱟᱹᱪᱩᱨ, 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 ᱟᱹᱪᱩᱨ᱾ ᱵᱟᱹᱧ ᱜᱤᱰᱤᱭᱮᱫᱟ, ᱵᱟᱹᱧ ᱵᱟᱰᱟᱭᱟ᱾ ᱵᱷᱳᱴ ᱵᱟᱢ ᱜᱤᱰᱤᱭᱮᱫᱟ? ᱵᱟᱝ᱾ ᱪᱮᱫᱟᱜ ᱵᱟᱢ ᱜᱤᱰᱤᱭᱮᱫᱟ? ᱵᱟᱹᱱᱩᱜ ᱛᱤᱧᱟᱹ ᱵᱷᱳᱴ ᱠᱟᱨᱰ᱾ ᱟᱫᱚ ᱵᱟᱢ ᱞᱟᱹᱭ ᱟᱠᱟᱫ ᱠᱚᱣᱟ? ᱡᱚᱢᱟ ᱟᱠᱟᱫ ᱜᱤᱭᱟᱹᱧ, ᱵᱟᱝ ᱦᱮᱡ ᱠᱟᱱ ᱛᱤᱧᱟᱹ᱾ ᱟᱪᱪᱷᱟ, ᱟᱪᱪᱷᱟ, ᱴᱷᱤᱠ ᱜᱮᱭᱟ᱾ ᱮᱠᱟᱞ ᱟᱸᱡᱚᱢᱮᱫ ᱠᱟᱱᱟ ᱵᱚᱱ ᱡᱮ ᱟᱹᱰᱤᱜᱟᱱ ᱱᱚᱰᱮ ᱡᱟᱦᱟᱸ ᱛᱤᱱᱟᱹᱜ ᱜᱮ ᱴᱚᱴᱷᱟ ᱨᱮᱱ ᱦᱚᱲ ᱠᱚ ᱦᱮᱡ ᱠᱟᱱᱟ, ᱟᱹᱰᱤᱜᱟᱱ ᱥᱟᱫᱷᱟᱨᱚᱱ ᱦᱚᱲ ᱠᱚ ᱦᱮᱡ ᱠᱟᱱᱟ, ᱟᱹᱛᱩ ᱴᱚᱴᱷᱟ ᱠᱷᱚᱱ ᱠᱚ ᱦᱮᱡ ᱠᱟᱱᱟ, ᱡᱟᱦᱟᱸᱭ ᱫᱚ ᱟᱹᱠᱷᱨᱤᱧ ᱞᱟᱹᱜᱤᱫ ᱠᱚ ᱦᱮᱡ ᱠᱟᱱᱟ, ᱡᱟᱦᱟᱸᱭ ᱫᱚ ᱠᱤᱨᱤᱧ ᱞᱟᱹᱜᱤᱫ ᱠᱚ ᱦᱮᱡ ᱠᱟᱱᱟ᱾ ᱢᱮᱱᱠᱷᱟᱱ ᱫᱟᱨᱟᱭ ᱠᱟᱱ ᱡᱟᱦᱟᱸ 20 ᱛᱟᱹᱨᱤᱠᱷ ᱦᱤᱞᱳᱜ ᱱᱚᱣᱟ ᱞᱤᱴᱤᱯᱟᱲᱟ ᱵᱤᱫᱷᱟᱱ ᱥᱚᱵᱷᱟ ᱨᱮ ᱡᱟᱦᱟᱸ ᱵᱟᱪᱷᱱᱟᱣ ᱢᱮᱱᱟᱜ ᱟᱠᱟᱫᱟ, ᱱᱚᱣᱟ ᱵᱟᱪᱷᱱᱟᱣ ᱵᱟᱵᱚᱫ ᱛᱮ ᱦᱚᱲ ᱠᱚᱣᱟᱜ ᱪᱮᱫ ᱯᱨᱚᱛᱤᱠᱨᱤᱭᱟ ᱢᱮᱱᱟᱜᱼᱟ, ᱟᱠᱚᱣᱟᱜ ᱪᱮᱫ ᱞᱟᱹᱭ, ᱚᱱᱟ ᱨᱮᱭᱟᱜ ᱟᱵᱚ ᱵᱚᱱ ᱧᱮᱞ ᱮᱫᱟ ᱡᱮ ᱵᱷᱳᱴ ᱨᱮᱭᱟᱜ ᱚᱨᱡᱚ ᱢᱟ ᱩᱰᱩᱠᱚᱜᱼᱟ, ᱢᱮᱱᱠᱷᱟᱱ ᱵᱷᱳᱴ ᱚᱨᱡᱚ ᱩᱰᱩᱠ ᱢᱟᱲᱟᱝ ᱨᱮ ᱯᱟᱵᱽᱞᱤᱠᱟᱜ ᱡᱟᱦᱟᱸ ᱨᱟᱭ ᱪᱮᱫ ᱢᱮᱱᱟᱜ ᱟᱠᱟᱫᱟ, ᱱᱚᱣᱟ ᱵᱟᱵᱚᱫ ᱛᱮ ᱟᱵᱚ ᱱᱚᱰᱮ ᱵᱟᱲᱟᱭ ᱞᱟᱹᱜᱤᱫ ᱛᱮ ᱛᱮᱦᱮᱧ ᱥᱮᱴᱮᱨ ᱦᱩᱭ ᱠᱟᱱ ᱛᱟᱦᱮᱱᱟ᱾ ᱟᱨ ᱱᱚᱝᱠᱟ ᱜᱮ ᱟᱨᱦᱚᱸ ᱮᱴᱟᱜ ᱵᱤᱫᱷᱟᱱ ᱥᱚᱵᱷᱟ ᱨᱮᱭᱟᱜ ᱠᱷᱚᱵᱚᱨ ᱧᱮᱞ ᱞᱟᱹᱜᱤᱫ ᱛᱮ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱥᱟᱱᱛᱟᱲᱤ ᱥᱟᱞᱟᱜ᱾ ᱤᱧ ᱜᱮ ᱵᱟᱯᱤ, ᱥᱟᱶᱨᱮ ᱢᱮᱱᱟᱭ ᱠᱟᱫᱮᱭᱟ ᱵᱤᱞᱟᱥ᱾ ᱡᱚᱦᱟᱨ᱾